ᱰᱚᱠᱴᱚᱨᱮᱴ ᱠᱟᱛᱮ ᱜᱮ ᱰᱚᱠᱴᱚᱨᱮᱴ ᱰᱤᱜᱽᱨᱤ ᱫᱚ ᱦᱩᱭ ᱟᱠᱟᱱ ᱛᱟᱭᱟ᱾ ᱟᱨ ᱱᱤᱛᱚᱜ ᱦᱟᱹᱵᱤᱡ ᱛᱮᱫᱚ ᱚᱱᱟ ᱠᱳᱞᱠᱟᱛᱟ ᱤᱭᱩᱱᱤᱵᱷᱟᱨᱥᱤᱴᱤ ᱨᱮᱜᱮ ᱜᱮᱥᱴ ᱯᱨᱚᱯᱷᱮᱥᱟᱨ ᱠᱟᱱᱟᱭ᱾ ᱚᱱᱟ ᱥᱟᱶ ᱥᱟᱶᱛᱮ ᱨᱚᱵᱤᱱᱫᱨᱚ ᱵᱷᱟᱨᱚᱛᱤ ᱨᱮ ᱡᱟᱦᱟᱸ ᱥᱟᱱᱛᱟᱲᱤ ᱯᱟᱲᱦᱟᱣ ᱪᱟᱞᱟᱜ ᱠᱟᱱᱟ, ᱚᱸᱰᱮᱱᱤᱡ ᱦᱚᱸ ᱜᱮᱥᱴ ᱯᱨᱚᱯᱷᱮᱥᱟᱨ ᱠᱟᱱᱟᱭ᱾ ᱟᱨ ᱚᱱᱟ ᱠᱷᱚᱱ ᱦᱚᱸ ᱢᱟᱨᱟᱝ ᱩᱯᱨᱩᱢ ᱫᱚ ᱱᱚᱜᱼᱚᱭ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱚᱱᱟ ᱨᱤᱱᱤᱡ ᱛᱮᱦᱮᱧ ᱢᱟᱬᱛᱮ ᱥᱩᱛᱨᱮᱛ, ᱩᱱᱤᱭᱟᱜ ᱟᱹᱭᱩᱨ ᱛᱮᱜᱮ ᱱᱚᱜᱼᱚᱭ ᱠᱤᱪᱷᱩ ᱫᱤᱱ ᱢᱟᱲᱟᱝ ᱨᱟᱥᱴᱨᱚᱯᱚᱛᱤ ᱥᱟᱶ ᱧᱮᱯᱮᱞ ᱦᱮᱡ ᱦᱩᱭ ᱞᱮᱱᱟ, ᱮᱵᱚᱝ ᱱᱚᱰᱮ ᱠᱳᱞᱠᱟᱛᱟ ᱨᱮ ᱡᱚᱠᱷᱚᱱ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱦᱮᱡ ᱞᱮᱱᱟ, ᱩᱱᱤ ᱥᱟᱶ ᱦᱚᱸ ᱧᱟᱯᱟᱢ ᱦᱩᱭ ᱞᱮᱱᱟ᱾ ᱟᱨ ᱧᱩᱛᱩᱢ ᱛᱮ ᱱᱚᱜᱼᱚᱭ ᱡᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱚᱯᱚᱝᱲᱟ ᱞᱮᱠᱟᱛᱮ ᱟᱵᱚ ᱛᱮᱦᱮᱧ ᱱᱚᱰᱮ ᱵᱚᱱ ᱦᱮᱡ ᱡᱟᱣᱨᱟ ᱟᱠᱟᱱᱟ, ᱥᱟᱱᱟᱢ ᱠᱚᱴᱷᱮᱱ ᱤᱱᱟᱹ ᱢᱤᱫᱴᱟᱝ ᱠᱟᱛᱷᱟ ᱜᱮ, ᱡᱮ ᱟᱵᱚ ᱵᱷᱟᱨᱚᱛ ᱫᱤᱥᱚᱢ ᱛᱟᱞᱟᱨᱮ ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ ᱨᱮᱱᱟᱜ ᱠᱳᱰ ᱡᱟᱦᱟᱸ ᱞᱮᱠᱟᱛᱮ ᱵᱚᱱ ᱧᱟᱢ ᱢᱟ, ᱚᱱᱟ ᱞᱟᱹᱜᱤᱫ ᱞᱟᱹᱲᱦᱟᱹᱭ ᱫᱚ ᱛᱚᱸᱜᱮ ᱨᱮ ᱢᱮᱱᱟᱜ ᱛᱟᱵᱚᱱᱟ᱾ ᱟᱫᱚ ᱱᱚᱜᱼᱚ ᱱᱚᱣᱟ ᱞᱟᱹᱲᱦᱟᱹᱭ ᱞᱟᱦᱟ ᱤᱫᱤ ᱨᱮ ᱟᱹᱰᱤ ᱟᱭᱢᱟ ᱦᱚᱲ ᱥᱮᱫᱟᱭ ᱠᱷᱚᱱ ᱠᱚ ᱞᱟᱹᱲᱦᱟᱹᱭ ᱟᱠᱟᱫ ᱛᱟᱵᱚᱱᱟ᱾ ᱱᱤᱛᱚᱜ ᱫᱚ ᱱᱟᱜᱟᱢ ᱨᱮᱱᱟᱜ ᱱᱤᱭᱚᱢ ᱞᱮᱠᱟ ᱛᱮᱜᱮ ᱱᱤᱛᱚᱜ ᱡᱟᱦᱟᱸᱭ ᱱᱚᱰᱮ ᱟᱵᱚ ᱢᱮᱱᱟᱜ ᱵᱚᱱᱟ, ᱟᱵᱚᱣᱟᱜ ᱛᱟᱨᱮᱱ ᱨᱮ ᱚᱱᱟ ᱞᱟᱫᱮ ᱠᱟᱱᱟ᱾ ᱱᱚᱰᱮ ᱮᱱᱟᱝ ᱜᱮ ᱞᱟᱹᱭ ᱦᱩᱭᱱᱟ, ᱟᱵᱚ 22 ᱜᱚᱴᱟᱝ ᱥᱚᱝᱥᱛᱷᱟ, ᱢᱟᱱᱮ 22ᱴᱤ ᱥᱚᱝᱥᱛᱷᱟ ᱢᱤᱫ ᱠᱟᱛᱮ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱱᱤᱛᱚᱜ ᱮ ᱠᱟᱹᱢᱤᱭᱮᱫᱟ, ᱱᱚᱣᱟ ᱫᱚ ᱵᱷᱟᱨᱚᱛᱵᱚᱨᱥᱚ ᱨᱮᱱᱟᱜ ᱫᱷᱚᱨᱚᱢ ᱞᱟᱹᱲᱦᱟᱹᱭ ᱨᱮᱱᱟᱜ ᱱᱟᱜᱟᱢ ᱨᱮ ᱟᱹᱰᱤ ᱢᱟᱨᱟᱝ ᱢᱤᱫᱴᱟᱝ ᱯᱟᱹᱣᱲᱤ ᱵᱚᱱ ᱜᱤᱰᱤ ᱠᱟᱫᱟ᱾ ᱪᱮᱫᱟᱜ ᱥᱮ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱣᱟᱜ ᱫᱷᱚᱨᱚᱢ ᱤᱫᱤ ᱠᱟᱛᱮ ᱱᱚᱜᱼᱚ ᱱᱚᱝᱠᱟᱱ ᱞᱟᱲᱟᱣᱱᱟ ᱫᱚ ᱵᱟᱝ ᱧᱮᱞ ᱟᱠᱟᱱᱟ᱾ ᱟᱨ ᱟᱹᱫᱤᱵᱟᱹᱥᱤ ᱠᱚ ᱟᱠᱚᱣᱟᱜ ᱟᱛᱛᱚ ᱯᱚᱨᱤᱪᱚᱭ, ᱡᱟᱦᱟᱸ ᱫᱚᱠᱚ ᱢᱮᱱ ᱮᱫᱟ ᱮᱱᱴᱤᱴᱤ, ᱚᱱᱟ ᱡᱟᱹᱛᱤ ᱥᱚᱛᱛᱟ ᱵᱟᱧᱪᱟᱣ ᱨᱮᱱᱟᱜ ᱞᱟᱹᱲᱦᱟᱹᱭ ᱨᱮ ᱫᱷᱚᱨᱚᱢ ᱨᱮᱱᱟᱜ ᱡᱟᱦᱟᱸ ᱮᱱᱮᱢ ᱢᱮᱱᱟᱜᱼᱟ, ᱦᱚᱸᱜᱼᱚ ᱱᱚᱣᱟ ᱫᱤᱥᱚᱢ ᱦᱚᱲ ᱵᱚᱱ ᱵᱟᱲᱟᱭ ᱦᱚᱪᱚ ᱠᱚ ᱞᱟᱹᱜᱤᱫ ᱛᱮ, ᱟᱨ ᱫᱷᱚᱨᱚᱢ ᱵᱮᱲᱦᱟᱭ ᱛᱮᱜᱮ ᱢᱤᱫᱴᱟᱝ ᱢᱟᱹᱱᱢᱤ, ᱢᱤᱫᱴᱟᱝ ᱥᱟᱶᱛᱟ ᱥᱮ ᱢᱤᱫᱴᱟᱝ ᱥᱚᱵᱷᱭᱚᱛᱟ ᱫᱚ ᱵᱟᱧᱪᱟᱜᱼᱟ᱾ ᱟᱨ ᱚᱱᱟ ᱫᱷᱚᱨᱚᱢ ᱞᱟᱹᱲᱦᱟᱹᱭ ᱨᱮ ᱛᱮᱦᱮᱧ ᱟᱵᱚ ᱥᱟᱱᱛᱟᱲ ᱵᱚᱭᱦᱟ ᱜᱮᱵᱚᱱ ᱞᱟᱦᱟ ᱟᱠᱟᱱᱟ᱾ ᱥᱟᱱᱛᱟᱲ ᱫᱚ ᱥᱮᱫᱟᱭ ᱠᱷᱚᱱ ᱜᱮ ᱟᱵᱚ ᱫᱚᱵᱚᱱ ᱞᱟᱦᱟ ᱦᱮᱡ ᱟᱠᱟᱱᱟ᱾ ᱯᱟᱹᱦᱤᱞ ᱵᱨᱤᱴᱤᱥ ᱟᱢᱚᱞ ᱠᱷᱚᱱ ᱡᱟᱦᱟᱸ ᱞᱟᱹᱲᱦᱟᱹᱭ ᱟᱵᱚ ᱱᱟᱜᱟᱢ ᱨᱮᱵᱚᱱ ᱧᱟᱢ ᱟᱠᱟᱫᱟ, ᱵᱨᱤᱴᱤᱥ ᱥᱟᱥᱚᱱᱤᱭᱟᱹ ᱠᱚ ᱵᱤᱨᱩᱫᱽ ᱨᱮ ᱯᱨᱚᱛᱷᱚᱢ ᱥᱟᱱᱛᱟᱲ ᱦᱚᱯᱚᱱ ᱜᱮ ᱟᱜᱼᱥᱟᱨ ᱠᱟᱹᱯᱤ ᱥᱟᱵ ᱠᱟᱛᱮ ᱞᱟᱹᱲᱦᱟᱹᱭ ᱨᱮᱱᱟᱜ ᱰᱟᱹᱦᱤ ᱨᱮᱠᱚ ᱟᱬᱜᱚ ᱞᱮᱱᱟ ᱛᱤᱞᱠᱟᱹ ᱢᱩᱨᱢᱩᱣᱟᱜ ᱟᱹᱭᱩᱨ ᱛᱮ 1770 ᱥᱟᱞ ᱨᱮ᱾ ᱛᱚ ᱛᱮᱦᱮᱧ ᱠᱷᱚᱱ ᱞᱟᱹᱭ ᱞᱮᱠᱷᱟᱱ 274 ᱵᱚᱪᱷᱚᱨ ᱢᱟᱲᱟᱝ ᱨᱮ ᱥᱟᱱᱛᱟᱲ ᱵᱚᱭᱦᱟ ᱟᱜᱼᱥᱟᱨ ᱠᱟᱹᱯᱤ ᱟᱛᱮ ᱵᱨᱤᱴᱤᱥ ᱟᱜ ᱥᱟᱥᱚᱱ ᱵᱤᱨᱩᱫᱽ ᱨᱮᱵᱚᱱ ᱞᱟᱹᱲᱦᱟᱹᱭ ᱞᱟᱜᱼᱟ᱾ ᱟᱵᱚᱣᱟᱜ ᱚᱱᱟ ᱡᱟᱹᱛᱤ ᱥᱚᱛᱛᱟ ᱨᱚᱠᱠᱷᱟ, ᱟᱵᱚᱣᱟᱜ ᱟᱛᱛᱚᱢᱚᱨᱡᱟᱫᱟ ᱨᱚᱠᱠᱷᱟ ᱞᱟᱹᱜᱤᱫ᱾ ᱚᱱᱟᱜᱮ ᱟᱨᱦᱚᱸ ᱟᱹᱰᱤ ᱢᱟᱨᱟᱝ ᱛᱮᱵᱚᱱ ᱧᱮᱞ ᱧᱟᱢ ᱞᱮᱫᱟ 1855 ᱥᱟᱞ, ᱛᱮᱦᱮᱧ ᱠᱷᱚᱱ 169 ᱵᱚᱪᱷᱚᱨ ᱢᱟᱲᱟᱝ ᱥᱤᱫᱩ ᱠᱟᱹᱱᱩ ᱛᱟᱹᱠᱤᱱ ᱟᱜᱼᱥᱟᱨ ᱠᱟᱹᱯᱤ ᱟᱨᱦᱚᱸ ᱠᱤᱱ ᱡᱷᱟᱞᱠᱟᱣ ᱞᱮᱫᱟ ᱵᱨᱤᱴᱤᱥ ᱥᱟᱥᱚᱱᱤᱭᱟᱹ ᱵᱤᱨᱩᱫᱽ ᱨᱮ, ᱡᱟᱦᱟᱸ 1942 ᱥᱟᱞ ᱨᱮ ᱵᱷᱟᱨᱚᱛ ᱪᱷᱟᱲᱚ ᱟᱱᱫᱳᱞᱚᱱ ᱠᱚ ᱢᱮᱱ ᱮᱫᱟ, ᱚᱱᱟ ᱠᱷᱚᱱ ᱟᱹᱰᱤ ᱢᱟᱲᱟᱝ ᱨᱮ ᱥᱤᱫᱩ ᱠᱟᱹᱱᱩ ᱛᱟᱹᱠᱤᱱ ᱜᱮ ᱯᱨᱚᱛᱷᱚᱢ ᱠᱤᱱ ᱦᱮᱠᱟᱛ ᱞᱟᱜᱼᱟ ᱡᱮ ᱵᱨᱤᱴᱤᱥ, ᱟᱯᱮ ᱫᱚ ᱵᱷᱟᱨᱚᱛ ᱫᱤᱥᱚᱢ ᱠᱷᱚᱱ ᱫᱚ ᱪᱟᱞᱟᱣ ᱡᱚᱝ ᱯᱮ, ᱱᱚᱣᱟ ᱫᱤᱥᱚᱢ ᱫᱚ ᱟᱞᱮᱭᱟᱜ ᱠᱟᱱᱟ, ᱠᱷᱟᱡᱽᱱᱟ ᱫᱚ ᱪᱮᱫᱟᱜ ᱞᱮ ᱮᱢᱟ? ᱮᱵᱚᱝ ᱱᱚᱜᱼᱚᱭ ᱡᱮ ᱢᱤᱫᱴᱟᱝ ᱳᱭᱛᱤᱦᱟᱥᱤᱠ ᱜᱷᱚᱴᱚᱱᱟ, ᱵᱷᱟᱨᱚᱛ ᱨᱮ ᱮᱠᱢᱟᱛᱨᱚ ᱥᱟᱱᱛᱟᱲ ᱜᱮ ᱯᱳᱭᱞᱳ ᱵᱨᱤᱴᱤᱥ ᱥᱚᱨᱠᱟᱨᱟᱜ ᱯᱟᱨᱢᱟᱱᱮᱱᱴ ᱥᱮᱴᱮᱞᱢᱮᱱᱴ ᱵᱤᱨᱩᱫᱽ ᱨᱮ ᱞᱟᱹᱲᱦᱟᱹᱭ ᱫᱚᱠᱚ ᱮᱦᱚᱵ ᱟᱠᱟᱫᱟ᱾ What is permanent settlement? ᱡᱟᱦᱟᱸ 1793 ᱥᱟᱞ ᱨᱮ ᱵᱷᱟᱨᱚᱛ ᱨᱮ ᱡᱚᱢᱤᱫᱟᱨᱤ ᱯᱚᱫᱽᱫᱷᱚᱛᱤ ᱮᱦᱚᱵ ᱮᱱᱟ, ᱮᱵᱚᱝ ᱚᱱᱟ ᱮᱦᱚᱵ ᱛᱟᱞᱟᱛᱮ ᱥᱟᱱᱛᱟᱲ ᱚᱛ ᱦᱟᱥᱟ ᱠᱚ ᱫᱚᱠᱷᱚᱞᱮᱫ ᱛᱟᱵᱚᱱ ᱛᱟᱦᱮᱸᱫ, ᱡᱚᱢᱤᱫᱟᱨ, ᱡᱳᱛᱫᱟᱨ, ᱢᱚᱦᱟᱡᱚᱱ ᱠᱚ ᱡᱟᱦᱮᱨ ᱠᱷᱚᱱ ᱦᱚᱸᱛᱚ ᱠᱚ ᱞᱟᱜᱟᱭᱮᱫ ᱵᱚᱱ ᱛᱟᱦᱮᱸᱫ᱾ ᱚᱱᱟᱛᱮ ᱥᱟᱹᱨᱤ ᱫᱷᱚᱨᱚᱢ ᱨᱮ ᱵᱷᱚᱨ ᱠᱟᱛᱮ ᱜᱮ 1855 ᱥᱟᱞ ᱨᱮᱱᱟᱜ 30 ᱡᱩᱱ ᱥᱟᱨᱡᱚᱢ ᱜᱤᱨᱟᱹ ᱠᱤᱱ ᱟᱥᱮᱱ ᱦᱚᱪᱚ ᱞᱮᱫ ᱛᱮ 30 ᱡᱩᱱ ᱦᱤᱞᱳᱜ ᱩᱱᱟᱹᱜ 10,000 ᱠᱷᱚᱱ ᱦᱚᱸ ᱵᱮᱥᱤ ᱥᱟᱱᱛᱟᱲ ᱠᱤᱱ ᱡᱟᱣᱨᱟ ᱞᱮᱫ ᱠᱚᱣᱟ ᱵᱷᱟᱜᱽᱱᱟᱰᱤ ᱰᱟᱹᱦᱤ ᱨᱮ᱾ ᱛᱚ ᱱᱚᱣᱟ ᱫᱚ ᱛᱤᱱ ᱢᱟᱨᱟᱝ ᱢᱤᱫᱴᱟᱝ ᱞᱟᱹᱲᱦᱟᱹᱭ, ᱟᱨ ᱚᱱᱟ ᱞᱟᱹᱲᱦᱟᱹᱭ ᱨᱮᱦᱚᱸ ᱥᱟᱹᱨᱤ ᱫᱷᱚᱨᱚᱢ ᱨᱮᱱᱟᱜ ᱫᱟᱲᱮ ᱠᱤᱱ ᱧᱟᱢ ᱞᱟᱜᱼᱟ᱾ ᱟᱵᱚ ᱥᱟᱱᱛᱟᱲ ᱥᱟᱶᱛᱟ ᱢᱩᱦᱤᱢ ᱨᱮᱵᱚᱱ ᱧᱩᱨ ᱞᱮᱱᱠᱷᱟᱱ ᱟᱵᱚ ᱥᱟᱨᱡᱚᱢ ᱜᱤᱨᱟᱹ ᱵᱚᱱ ᱟᱥᱮᱱᱟ ᱜᱚᱴᱟ ᱫᱷᱟᱹᱨᱛᱤ, ᱟᱨ ᱫᱤᱥᱚᱢ ᱨᱮᱱ ᱦᱚᱲ ᱴᱷᱮᱱ ᱟᱵᱚ ᱵᱚᱱ ᱥᱮᱴᱮᱨᱟ ᱟᱵᱚᱣᱟᱜ ᱢᱚᱱᱮᱨ ᱠᱟᱛᱷᱟ, ᱟᱨ ᱚᱱᱟ ᱢᱩᱦᱤᱢ ᱠᱷᱚᱱ ᱪᱤᱠᱟᱹᱛᱮᱵᱚᱱ ᱫᱩᱜᱚᱜᱼᱟ, ᱪᱤᱠᱟᱹᱛᱮᱵᱚᱱ ᱞᱟᱲᱟ ᱫᱩᱜᱚᱜᱼᱟ, ᱚᱱᱟ ᱨᱮᱱᱟᱜ ᱠᱟᱛᱷᱟ ᱠᱚᱵᱚᱱ ᱜᱟᱞᱚᱪᱟ᱾ ᱱᱚᱜᱼᱚᱭ ᱡᱮ ᱱᱚᱜᱼᱚ ᱱᱚᱝᱠᱟᱱ ᱠᱟᱹᱢᱤ ᱦᱚᱨᱟ ᱨᱮ ᱥᱟᱹᱨᱤ ᱫᱷᱚᱨᱚᱢ ᱩᱱ ᱚᱠᱛᱚ ᱨᱮᱦᱚᱸ ᱥᱤᱫᱩ ᱠᱟᱹᱱᱩ ᱠᱤᱱ ᱵᱮᱵᱚᱦᱟᱨ ᱞᱟᱜᱼᱟ᱾ ᱥᱟᱨᱡᱚᱢ ᱜᱤᱨᱟᱹ ᱟᱥᱮᱱ ᱛᱟᱞᱟᱛᱮ ᱦᱚᱲ ᱠᱤᱱ ᱡᱟᱣᱨᱟ ᱞᱮᱫ ᱠᱚᱣᱟ᱾ ᱚᱱᱟ ᱛᱮᱦᱮᱧ ᱟᱵᱚ ᱛᱮᱦᱮᱧ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱯᱚᱨᱮ ᱛᱮᱦᱮᱧ ᱚᱱᱟ ᱟᱵᱚ ᱵᱚᱱ ᱩᱭᱦᱟᱹᱨ ᱧᱟᱢᱮᱫᱼᱟ᱾ ᱮᱵᱚᱝ ᱚᱱᱟ ᱦᱚᱛᱮᱡ ᱛᱮ ᱤᱧ ᱟᱹᱰᱤ ᱟᱹᱰᱤ ᱥᱟᱨᱦᱟᱣ ᱤᱧ ᱪᱟᱞ ᱟᱠᱚ ᱛᱟᱵᱚᱱᱟ ᱟᱵᱚᱨᱮᱱ ᱱᱚᱣᱟ ᱥᱚᱝᱥᱛᱷᱟ ᱨᱮᱱ ᱟᱹᱭᱩᱨᱤᱭᱟᱹ, ᱟᱵᱚ ᱟᱥᱮᱠᱟ ᱳᱭᱮᱥᱴ ᱵᱮᱝᱜᱚᱞ, ᱢᱟᱹᱡᱷᱤ ᱯᱟᱨᱜᱟᱱᱟ ᱢᱚᱦᱚᱞ, ᱛᱟᱨᱯᱚᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱛᱟᱨᱯᱚᱨᱮ ᱯᱟᱹᱴᱷᱩᱣᱟᱹ ᱜᱟᱶᱛᱟ, ᱱᱚᱝᱠᱟ ᱠᱟᱛᱮ ᱡᱟᱦᱟᱸᱭ 22ᱴᱤ ᱥᱚᱝᱜᱚᱴᱷᱚᱱ ᱨᱮᱱᱟᱜ ᱡᱟᱦᱟᱸ ᱧᱩᱛᱩᱢ ᱱᱤᱛᱚᱜ ᱜᱮ ᱟᱵᱚ ᱥᱚᱵᱷᱟ ᱪᱟᱪᱟᱞᱟᱣᱤᱡ ᱜᱩᱨᱩᱯᱚᱫᱚ ᱦᱟᱸᱥᱫᱟ ᱜᱚᱢᱠᱮ ᱡᱟᱦᱟᱸᱭ ᱞᱟᱹᱭ ᱟᱸᱡᱚᱢᱟᱫ ᱵᱚᱱᱟᱭ, ᱱᱩᱠᱩ ᱚᱱᱛᱚᱛᱚ ᱱᱚᱜᱼᱚᱭ 5 ᱡᱟᱱᱩᱣᱟᱨᱤ 2021 ᱡᱷᱟᱲᱜᱨᱟᱢ ᱨᱮᱱᱟᱜ ᱵᱮᱛᱠᱩᱸᱫᱽᱨᱤ ᱰᱟᱹᱦᱤ ᱨᱮ ᱞᱟᱹᱭ ᱫᱚᱦᱲᱟᱭᱮᱫ ᱜᱮ ᱛᱟᱵᱚᱱᱟ᱾ ᱱᱚᱣᱟ ᱫᱚ ᱞᱟᱹᱭ ᱟᱠᱟ ᱜᱮ ᱛᱟᱦᱮᱱ ᱦᱩᱭᱩᱜ ᱛᱟᱵᱚᱱᱟ ᱡᱮ ᱱᱟᱜᱟᱢ ᱫᱚ ᱚᱠᱟ ᱞᱮᱠᱟᱛᱮ ᱛᱮᱭᱟᱨᱚᱜ ᱠᱟᱱ ᱛᱟᱵᱚᱱᱟ᱾ ᱡᱚᱠᱷᱚᱱ 2019 ᱥᱟᱞ ᱨᱮᱱᱟᱜ ᱡᱟᱱᱩᱣᱟᱨᱤ ᱪᱟᱸᱫᱳ ᱨᱮ ᱵᱷᱟᱨᱚᱛ ᱥᱚᱨᱠᱟᱨ ᱥᱤᱴᱤᱡᱮᱱᱥᱤᱯ ᱟᱢᱮᱱᱰᱢᱮᱱᱴ ᱮᱠᱴ ᱡᱚᱠᱷᱚᱱᱮ ᱪᱟᱹᱞᱩ ᱠᱮᱫᱟ, ᱯᱟᱥ ᱦᱚᱪᱚ ᱠᱮᱫᱟᱭ, ᱚᱸᱰᱮ ᱢᱟᱛᱨᱚ ᱛᱩᱨᱩᱭ ᱜᱚᱴᱟᱝ ᱫᱷᱚᱨᱚᱢ ᱨᱮᱱᱟᱜ ᱠᱟᱛᱷᱟᱭ ᱩᱞᱞᱮᱠᱷ ᱠᱮᱫᱟ᱾ ᱚᱱᱟ ᱛᱩᱨᱩᱭ ᱜᱚᱴᱟᱝ ᱫᱷᱚᱨᱚᱢ ᱵᱷᱤᱛᱨᱤ ᱨᱮ ᱥᱟᱹᱨᱤ ᱫᱷᱚᱨᱚᱢ ᱵᱟᱝ ᱛᱟᱦᱮᱸ ᱠᱟᱱᱟ, ᱥᱮ ᱮᱴᱟᱜ ᱠᱳᱱᱳ ᱟᱹᱫᱤᱵᱟᱹᱥᱤᱭᱟᱜ ᱫᱷᱚᱨᱚᱢ ᱵᱟᱝ ᱛᱟᱦᱮᱸ ᱠᱟᱱᱟ᱾ ᱢᱟᱱᱮ ᱡᱟᱦᱟᱸᱭ ᱟᱹᱫᱤᱵᱟᱹᱥᱤ ᱵᱷᱟᱨᱚᱛ ᱨᱮᱱ ᱡᱷᱚᱛᱚ ᱠᱷᱚᱱ ᱟᱹᱜᱤᱞ ᱢᱟᱹᱱᱢᱤ ᱠᱟᱱᱟ ᱠᱚ, ᱩᱱᱠᱩᱣᱟᱜ ᱠᱟᱛᱷᱟ ᱵᱟᱝ ᱩᱭᱦᱟᱹᱨ ᱠᱟᱛᱮ ᱱᱚᱣᱟ ᱠᱚ ᱠᱚᱨᱟᱣ ᱠᱮᱫᱟ᱾ ᱟᱫᱚ ᱱᱩᱠᱩ ᱵᱷᱟᱨᱚᱛ ᱫᱤᱥᱚᱢ ᱨᱮ ᱡᱷᱚᱛᱚ ᱠᱷᱚᱱ ᱟᱹᱜᱤᱞ ᱢᱟᱹᱱᱢᱤ ᱠᱟᱱ ᱫᱚᱠᱚ, ᱚᱱᱟ ᱨᱮᱱᱟᱜ ᱯᱨᱚᱢᱟᱱ ᱛᱚ ᱵᱤᱜᱽᱜᱟᱱ ᱦᱚᱸᱭ ᱮᱢ ᱟᱠᱟᱫᱟ, ᱤᱛᱤᱦᱟᱥ ᱦᱚᱸᱭ ᱮᱢ ᱟᱠᱟᱫᱟ, ᱱᱚᱰᱮ ᱞᱤᱝᱜᱩᱭᱤᱥᱴ ᱠᱚ ᱮᱢ ᱟᱠᱟᱫᱟ, ᱥᱳᱥᱤᱭᱳᱞᱚᱡᱤᱥᱴ ᱠᱚ ᱮᱢ ᱟᱠᱟᱫᱟ, ᱮᱱᱛᱷᱨᱳᱯᱳᱞᱚᱡᱤᱥᱴ ᱠᱚ ᱮᱢ ᱟᱠᱟᱫᱟ᱾ ᱡᱟᱦᱟᱸᱭ ᱡᱟᱦᱟᱸᱭ ᱠᱚᱣᱟᱜ ᱨᱮᱠᱚᱨᱰ ᱥᱮ ᱨᱮᱠᱚᱢᱮᱱᱰᱮᱥᱚᱱ ᱪᱮᱛᱟᱱ ᱨᱮ ᱥᱚᱨᱠᱟᱨ ᱟᱠᱚᱣᱟᱜ ᱥᱤᱫᱽᱫᱷᱟᱱᱛᱚ ᱠᱚ ᱦᱟᱛᱟᱣᱟ, ᱯᱚᱞᱤᱥᱤ ᱠᱚ ᱛᱮᱭᱟᱨᱟ, ᱦᱚᱸᱜᱼᱚ ᱱᱚᱝᱠᱟᱱ ᱯᱨᱚᱛᱤᱴᱤ ᱥᱚᱝᱥᱛᱷᱟ ᱠᱷᱚᱱ ᱥᱟᱱᱛᱟᱲ, ᱟᱹᱫᱤᱵᱟᱹᱥᱤ, ᱢᱟᱱᱮ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤ ᱡᱮ ᱵᱷᱟᱨᱚᱛ ᱨᱮᱱ ᱢᱟᱨᱮ ᱢᱟᱹᱱᱢᱤ ᱠᱟᱱᱟ ᱠᱚ, ᱦᱚᱸᱜᱼᱚ ᱱᱚᱣᱟ ᱠᱟᱛᱷᱟ ᱠᱚ ᱞᱟᱹᱭ ᱦᱚᱴᱚ ᱟᱠᱟᱫᱟ᱾ ᱚᱱᱟᱜᱮ ᱟᱵᱚ ᱤᱱᱴᱟᱨᱱᱮᱴ ᱨᱮ ᱜᱚᱴᱟ ᱯᱮ ᱯᱟᱸᱡᱟ ᱧᱟᱢ ᱛᱟᱵᱚᱱᱟ ᱪᱮᱫ ᱚᱞ ᱢᱮᱱᱟᱜᱼᱟ᱾ ᱛᱚ ᱚᱱᱟ ᱤᱱᱴᱟᱨᱱᱮᱴ ᱨᱮ ᱟᱵᱚ ᱱᱚᱣᱟ ᱵᱚᱱ ᱧᱮᱞ ᱟᱠᱟᱫᱟ ᱡᱮ ᱥᱟᱱᱛᱟᱲ ᱫᱚ ᱚᱥᱴᱨᱳ ᱮᱥᱤᱭᱟᱴᱤᱠ ᱜᱳᱥᱴᱷᱤ ᱨᱮᱱ ᱠᱟᱱᱟ ᱵᱚᱱ, ᱡᱷᱚᱛᱚ ᱠᱷᱚᱱ ᱢᱟᱨᱮ ᱦᱩᱭᱩᱜ᱾ ᱞᱟᱹᱭ ᱠᱟᱫᱟ ᱠᱚ 60,000 ᱵᱚᱪᱷᱚᱨ ᱢᱟᱲᱟᱝ ᱡᱟᱦᱟᱸ ᱯᱷᱚᱥᱤᱞ ᱧᱟᱢ ᱟᱠᱟᱱᱟ, ᱚᱱᱟ ᱫᱚ ᱟᱵᱚᱣᱟᱜ ᱠᱟᱱᱟ, ᱟᱵᱚᱨᱮᱱ ᱦᱟᱯᱲᱟᱢ ᱠᱚᱣᱟᱜ ᱠᱟᱱᱟ᱾ ᱚᱱᱟᱛᱮ ᱩᱱᱠᱩᱣᱟᱜ DNA test ᱨᱮᱱᱟᱜ ᱨᱮᱡᱟᱞᱴ ᱥᱟᱶ ᱱᱟᱦᱟᱜ ᱡᱩᱜᱽ ᱨᱮᱱ ᱥᱟᱱᱛᱟᱲ, ᱢᱩᱸᱰᱟᱹ, ᱦᱳ, ᱠᱷᱟᱲᱭᱟ, ᱱᱚᱣᱟ ᱠᱚ ᱢᱤᱫᱚᱜ ᱠᱟᱱᱟ᱾ ᱟᱫᱚ ᱚᱱᱟ ᱦᱚᱛᱮᱡ ᱛᱮ ᱟᱵᱚ ᱵᱚᱱ ᱞᱟᱹᱭ ᱮᱫᱟ ᱥᱟᱹᱨᱤ ᱫᱷᱚᱨᱚᱢ ᱫᱚ ᱡᱷᱚᱛᱚ ᱠᱷᱚᱱ ᱢᱟᱨᱮ ᱫᱷᱚᱨᱚᱢ ᱠᱟᱱᱟ᱾ ᱟᱨ ᱚᱱᱟ ᱞᱟᱹᱜᱤᱫ ᱛᱮ ᱛᱮᱦᱮᱧ ᱱᱚᱰᱮ ᱵᱚᱱ ᱦᱮᱡ ᱟᱠᱟᱱᱟ᱾ ᱟᱫᱚ ᱚᱱᱟ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱨᱮ ᱪᱮᱫᱟᱜ ᱵᱚᱱ ᱦᱮᱡ ᱟᱠᱟᱱᱟ? ᱥᱚᱝᱵᱤᱫᱷᱟᱱ ᱨᱮᱫᱚ ᱟᱵᱚ ᱵᱷᱟᱜᱮ ᱴᱷᱤᱠ ᱵᱚᱱ ᱵᱟᱲᱟᱭᱟ᱾ ᱥᱚᱝᱵᱤᱫᱷᱟᱱ ᱨᱮᱱᱟᱜ ᱦᱚᱞᱟ ᱡᱟᱦᱟᱸᱧ ᱞᱟᱹᱭ ᱠᱮᱫ ᱞᱮᱠᱟ, ᱟᱨᱴᱤᱠᱮᱞ 25 ᱟᱵᱚ ᱫᱷᱚᱨᱢᱟᱪᱚᱨᱚᱱ ᱨᱮᱱᱟᱜ ᱚᱫᱷᱤᱠᱟᱨ ᱮ ᱮᱢᱟᱵᱚᱱ ᱠᱟᱱᱟ᱾ ᱟᱨᱴᱤᱠᱮᱞ 26 ᱟᱵᱚ ᱮᱢ ᱟᱠᱟᱫ ᱵᱚᱱᱟ ᱟᱵᱚᱣᱟᱜ ᱫᱷᱚᱨᱢᱚ ᱯᱨᱚᱪᱟᱨ ᱨᱮᱱᱟᱜ ᱚᱫᱷᱤᱠᱟᱨ᱾ ᱟᱨᱴᱤᱠᱮᱞ 27, 28 ᱨᱮᱫᱚ ᱟᱵᱚᱣᱟᱜ ᱫᱷᱚᱨᱢᱚ ᱯᱨᱚᱪᱟᱨ ᱞᱟᱹᱜᱤᱫ ᱥᱤᱠᱠᱷᱟ ᱯᱨᱚᱛᱤᱥᱴᱷᱟᱱ ᱛᱮᱭᱟᱨ ᱨᱮᱱᱟᱜ ᱟᱹᱭᱫᱟᱹᱨ ᱮ ᱮᱢ ᱟᱠᱟᱫ ᱵᱚᱱᱟ᱾ ᱟᱫᱚ ᱱᱚᱣᱟ ᱠᱚ ᱟᱹᱭᱫᱟᱹᱨ ᱛᱟᱦᱮᱱ ᱛᱩᱞᱩᱡ, ᱵᱟᱲᱟᱭ ᱛᱩᱞᱩᱡ ᱟᱵᱚ ᱢᱤᱫ ᱵᱟᱨ ᱦᱚᱲ ᱥᱟᱱᱛᱟᱲᱟᱜ ᱟᱠᱚᱣᱟᱜ ᱱᱤᱡᱚᱥᱥᱚ ᱫᱷᱚᱨᱢᱚ ᱵᱤᱥᱥᱟᱥ ᱠᱚ ᱫᱷᱚᱝᱥᱚᱭᱮᱫᱟ᱾ ᱚᱠᱚᱭ ᱫᱚ ᱱᱟᱣᱟ ᱦᱩᱫᱤᱥ ᱠᱚ ᱟᱹᱜᱩᱭᱮᱫᱟ, ᱢᱟᱨᱮ ᱦᱩᱫᱤᱥ ᱵᱚᱱ ᱵᱟᱹᱛᱤᱞᱟ᱾ ᱱᱩᱜᱼᱩ ᱱᱩᱠᱩ ᱫᱚ ᱢᱤᱢᱤᱫ ᱜᱚᱴᱟᱝ ᱥᱟᱶᱛᱟ ᱨᱮᱱ ᱦᱩᱛᱤ ᱠᱟᱱᱟ ᱠᱚ, ᱥᱟᱶᱛᱟ ᱠᱚ ᱵᱟᱹᱲᱤᱡ ᱮᱫᱟ᱾ ᱡᱟᱦᱟᱸ ᱨᱮᱠᱚ ᱞᱟᱹᱭᱫᱟ ᱳᱞᱰ is gold, ᱡᱚᱡᱚ ᱛᱤᱱᱟᱹᱜ ᱜᱮ ᱢᱟᱨᱮᱜᱼᱟ ᱩᱱᱟᱹᱜ ᱜᱮ ᱥᱤᱵᱤᱞᱚᱜᱼᱟ, ᱢᱟᱨᱮ ᱡᱤᱱᱤᱥ ᱜᱮ ᱡᱷᱚᱛᱚ ᱠᱷᱚᱱ ᱵᱷᱟᱜᱮᱭᱟ, ᱦᱚᱸᱜᱼᱚ ᱱᱚᱣᱟ ᱫᱷᱟᱨᱚᱱᱟ ᱨᱟᱹᱯᱩᱫ ᱠᱟᱛᱮ ᱠᱚ ᱪᱮᱥᱴᱟᱭᱮᱫᱟ ᱱᱟᱣᱟ ᱥᱚᱢᱟᱡᱽ ᱠᱚ ᱛᱮᱭᱟᱨᱟ᱾ ᱩᱱᱠᱩ ᱜᱚᱢᱠᱮ ᱠᱚ ᱟᱵᱚ ᱵᱚᱱ ᱠᱩᱞᱤ ᱠᱚᱣᱟ, ᱟᱢ ᱱᱟᱣᱟ ᱪᱤᱱᱛᱟᱹ, ᱱᱟᱣᱟ ᱵᱷᱟᱵᱽᱱᱟ ᱢᱟᱱᱮ ᱪᱮᱫ ᱮᱢ ᱵᱩᱡᱷᱟᱹᱣ ᱮᱫᱟ? ᱪᱮᱫ ᱫᱚ, ᱚᱠᱟᱴᱟᱜ ᱫᱚ ᱱᱟᱣᱟ, ᱚᱠᱟᱴᱟᱜ ᱫᱚ ᱢᱟᱨᱮ? ᱛᱮᱦᱮᱧ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱱᱚᱣᱟ ᱫᱷᱩᱲᱤ ᱫᱷᱟᱹᱨᱛᱤ ᱨᱮ ᱩᱱᱤᱭᱟᱜ ᱡᱚᱠᱷᱚᱱ ᱱᱤᱢ ᱫᱟᱜ ᱢᱟᱹᱰᱤ, ᱢᱚᱬᱮ ᱢᱟᱦᱟ, ᱪᱷᱟᱹᱴᱭᱟᱹᱨ ᱠᱚ ᱦᱩᱭᱩᱜᱼᱟ, ᱱᱚᱣᱟ ᱵᱟᱫ ᱠᱟᱛᱮ ᱟᱢ ᱪᱮᱫ ᱮᱢ ᱪᱤᱠᱟᱹᱭᱟ? ᱡᱟᱦᱟᱸᱭ ᱱᱟᱣᱟ ᱦᱩᱫᱤᱥ ᱠᱟᱛᱷᱟ ᱯᱮ ᱞᱟᱹᱭᱮᱫ ᱛᱟᱵᱚᱱᱟ, ᱩᱱᱤ ᱚᱸᱰᱮ ᱞᱟᱹᱭ ᱦᱩᱭᱩᱜ ᱛᱟᱭᱟ᱾ ᱟᱨ ᱡᱟᱦᱟᱸᱭ ᱩᱱᱠᱩᱣᱟᱜ ᱠᱟᱛᱷᱟ ᱵᱷᱳᱜ ᱠᱟᱛᱮ ᱜᱚᱴᱟ ᱠᱚ ᱞᱟᱹᱭᱫᱟ, ᱩᱱᱠᱩ ᱵᱚᱭᱦᱟ ᱠᱚ ᱥᱚᱠᱚᱪ ᱠᱚᱣᱟ ᱵᱚᱱ, ᱢᱮᱛᱟ ᱠᱚᱣᱟ ᱵᱚᱱ, ᱪᱮᱫ ᱠᱟᱱ ᱛᱟᱯᱮᱭᱟ ᱟᱯᱮᱭᱟᱜ ᱩᱫᱽᱫᱮᱥᱥᱚ, ᱢᱟ ᱞᱟᱹᱭ ᱯᱮ᱾ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ ᱟᱯᱮ ᱪᱮᱫ ᱯᱮ ᱠᱟᱹᱢᱤᱭᱟ? ᱱᱩᱠᱩ ᱟᱹᱫᱤᱵᱟᱹᱥᱤ ᱫᱷᱚᱨᱚᱢ, ᱱᱩᱠᱩ ᱥᱟᱨᱱᱟ ᱫᱷᱚᱨᱚᱢ, ᱥᱮ ᱟᱨᱦᱚᱸ ᱡᱟᱦᱟᱸᱭ ᱱᱟᱣᱟ ᱦᱩᱫᱤᱥ ᱠᱚ ᱞᱟᱹᱭᱫᱟ, they are to reply our questions ᱡᱮ what will be the rituals during the birth, what will be the rituals during marriage ceremony, what will be the rituals during funeral? ᱞᱟᱹᱭ ᱫᱟᱲᱮᱭᱟᱜᱼᱟ ᱠᱚ? ᱪᱮᱫ ᱦᱚᱸ ᱵᱟᱠᱚ ᱞᱟᱹᱭ ᱫᱟᱲᱮᱭᱟᱜᱼᱟ᱾ ᱤᱧ ᱛᱚ ᱜᱮᱨᱮᱱᱴᱤ ᱠᱟᱛᱮᱧ ᱞᱟᱹᱭ ᱫᱟᱲᱮᱭᱟᱜᱼᱟ, ᱡᱩᱫᱤ ᱚᱱᱠᱟᱱ ᱠᱚᱠᱚ ᱵᱟᱲᱟᱭ ᱠᱷᱟᱱ ᱱᱚᱰᱮ ᱦᱮᱡ ᱠᱟᱛᱮ ᱠᱚ ᱞᱟᱹᱭ ᱫᱟᱲᱮ ᱠᱮᱭᱟ᱾ ᱡᱟᱦᱟᱸ ᱨᱮᱜᱮ ᱠᱚ ᱞᱟᱹᱭ ᱦᱚᱪᱚᱣᱟᱱ, ᱤᱭᱩᱴᱤᱭᱩᱵ ᱨᱮᱦᱚᱸ ᱛᱚ ᱵᱟᱠᱚ ᱞᱟᱹᱭ ᱫᱟᱲᱮᱭᱟᱜ ᱠᱟᱱᱟ ᱡᱮ ᱵᱟᱯᱞᱟ ᱟᱹᱨᱤ ᱠᱚᱫᱚ ᱪᱮᱫ ᱞᱮᱠᱟ ᱠᱟᱱᱟ, ᱥᱟᱨᱱᱟ ᱫᱷᱚᱨᱚᱢ ᱨᱮᱱᱟᱜ ᱵᱟᱯᱞᱟ ᱟᱹᱨᱤ ᱪᱮᱫ ᱠᱟᱱᱟ, ᱟᱹᱫᱤᱵᱟᱹᱥᱤ ᱫᱷᱚᱨᱚᱢ ᱨᱮᱱᱟᱜ ᱵᱟᱯᱞᱟ ᱟᱹᱨᱤ ᱪᱮᱫ ᱠᱟᱱᱟ᱾ ᱟᱵᱚ ᱥᱟᱹᱨᱤ ᱫᱷᱚᱨᱚᱢ ᱦᱚᱲ ᱫᱚ ᱚᱲᱮ ᱚᱲᱯᱟᱛ ᱵᱚᱱ ᱞᱟᱹᱭ ᱤᱫᱤ ᱫᱟᱲᱮᱭᱟᱜᱼᱟ, ᱥᱟᱱᱟᱢᱟᱜ ᱵᱚᱱ ᱵᱟᱲᱟᱭᱟ᱾ ᱱᱚᱰᱮ ᱛᱤᱱᱟᱹᱜ ᱯᱮ ᱫᱩᱲᱩᱵ ᱟᱠᱟᱱ ᱛᱟᱵᱚᱱᱟ, ᱰᱟᱭᱟᱥ ᱨᱮᱱ ᱦᱚᱲ ᱠᱷᱚᱱ ᱟᱯᱮ ᱦᱚᱸ ᱠᱚᱢ ᱫᱚ ᱵᱟᱯᱮ ᱵᱟᱲᱟᱭᱟ, ᱟᱯᱮ ᱡᱷᱚᱛᱚ ᱯᱮ ᱵᱟᱲᱟᱭᱟ᱾ ᱱᱚᱰᱮ ᱡᱷᱚᱛᱚ ᱞᱟᱨᱱᱮᱰ ᱢᱮᱱ ᱵᱚᱱ ᱦᱮᱡ ᱟᱠᱟᱱᱟ, those who are very much conscious about our society, religion and culture. ᱛᱟ ᱦᱚᱸᱜᱼᱚ ᱱᱚᱣᱟ ᱠᱟᱛᱷᱟ ᱛᱮᱦᱮᱧ ᱵᱷᱟᱨᱚᱛ ᱫᱤᱥᱚᱢ ᱨᱮᱱ ᱥᱚᱨᱠᱟᱨ ᱴᱷᱮᱱ ᱟᱵᱚ ᱵᱚᱱ ᱮᱢ ᱟᱠᱟᱫᱟ᱾ ᱦᱚᱸᱜᱼᱚ ᱱᱚᱣᱟ ᱠᱟᱜᱚᱡᱽ ᱡᱟᱦᱟᱸᱭ ᱯᱮ ᱧᱟᱢ ᱟᱠᱟᱫ ᱛᱟᱵᱚᱱᱟ ᱡᱚᱛᱚ ᱦᱚᱲᱟᱜ ᱯᱷᱳᱞᱰᱟᱨ ᱨᱮ, ᱱᱚᱣᱟ ᱫᱚ ᱠᱤᱱᱛᱩ ᱥᱩᱫᱷᱩ ᱟᱵᱚ ᱟᱯᱮᱭᱟᱜ ᱛᱤᱨᱮ ᱦᱮᱡ ᱟᱠᱟᱱᱟ ᱛᱟ ᱫᱚ ᱵᱟᱝ, ᱱᱚᱣᱟ ᱫᱚ ᱵᱷᱟᱨᱚᱛ ᱥᱚᱨᱠᱟᱨ ᱴᱷᱮᱱ ᱦᱚᱸᱵᱚᱱ ᱠᱩᱞ ᱟᱠᱟᱫᱟ ᱟᱹᱰᱤ ᱫᱷᱟᱣ ᱛᱮ, ᱥᱩᱫᱷᱩ ᱢᱤᱫ ᱫᱷᱟᱣ ᱫᱚ ᱵᱟᱝ᱾ ᱛᱚ ᱱᱚᱰᱮ ᱟᱵᱚ ᱵᱚ ᱟᱹᱰᱤ ᱥᱚᱨᱴ ᱠᱟᱛᱷᱟ ᱛᱮᱵᱚᱱ ᱞᱟᱹᱭ ᱠᱮᱫᱟ, ᱢᱮᱱᱠᱷᱟᱱ ᱚᱱᱟ ᱫᱚ 1000 ᱯᱨᱤᱥᱴᱷᱟ ᱨᱮᱱᱟᱜ ᱵᱳᱭᱮᱢ ᱚᱞ ᱨᱮᱦᱚᱸ ᱵᱟᱝ ᱪᱟᱵᱟᱜᱼᱟ᱾ ᱟᱵᱚᱣᱟᱜ ᱱᱩᱱ ᱜᱚᱴᱟᱝ ᱢᱮᱱᱟᱜ ᱛᱟᱵᱚᱱᱟ᱾ ᱛᱮᱦᱮᱧ ᱚᱱᱟᱛᱮ ᱱᱚᱰᱮ ᱰᱟᱭᱟᱥ ᱨᱮ ᱡᱟᱦᱟᱸᱭ ᱠᱚ ᱫᱩᱲᱩᱵ ᱟᱠᱟᱱ ᱛᱟᱵᱚᱱᱟ, ᱟᱵᱚ ᱞᱮᱠᱟᱱ ᱜᱮ ᱥᱟᱫᱷᱟᱨᱚᱱ ᱦᱚᱲ ᱠᱟᱱ ᱛᱟᱵᱚᱱᱟ ᱠᱚ, ᱢᱮᱱᱠᱷᱟᱱ ᱟᱹᱰᱤ ᱚᱥᱟᱫᱷᱟᱨᱚᱱ ᱢᱤᱫᱴᱟᱝ ᱠᱟᱹᱢᱤ ᱨᱮᱱᱟᱜ ᱟᱸᱜᱤᱵᱷᱟᱨ ᱱᱩᱠᱩᱣᱟᱜ ᱛᱟᱨᱮᱱ ᱨᱮ᱾ ᱟᱯᱮ ᱦᱚᱸ ᱥᱟᱱᱟᱢ ᱠᱚ ᱡᱩᱫᱤ ᱥᱚᱦᱚᱡᱳᱜᱤᱛᱟ ᱵᱟᱯᱮ ᱮᱢ ᱛᱟᱵᱚᱱᱟ, ᱥᱮ ᱟᱵᱚᱣᱟᱜ ᱫᱷᱚᱨᱚᱢ ᱤᱫᱤ ᱠᱟᱛᱮ ᱡᱩᱫᱤ ᱟᱵᱚ ᱱᱚᱜᱼᱚ ᱱᱚᱝᱠᱟᱱ ᱨᱚᱯᱚᱲ ᱨᱮᱱᱟᱜ ᱜᱟᱞᱚᱪ ᱟᱠᱷᱲᱟ ᱠᱚ ᱡᱩᱫᱤ ᱵᱟᱵᱚᱱ ᱛᱮᱭᱟᱨᱟ, ᱛᱟᱦᱚᱞᱮ ᱟᱵᱚ ᱢᱚᱫᱽᱫᱷᱮ ᱢᱤᱫᱴᱟᱝ ᱠᱚᱢᱤᱭᱩᱱᱤᱠᱮᱥᱚᱱ ᱜᱮᱯ ᱛᱟᱦᱮᱱ ᱠᱟᱱᱟ᱾ ᱟᱵᱚ ᱫᱚ ᱚᱠᱚᱭ ᱠᱟᱱᱟ ᱵᱚᱱ, ᱚᱠᱟ ᱠᱷᱚᱱ ᱵᱚᱱ ᱦᱮᱡ ᱮᱱᱟ, ᱦᱚᱸᱜᱼᱚ ᱱᱟ ᱠᱚ ᱟᱵᱚ ᱵᱟᱲᱟᱭ ᱦᱩᱭᱩᱜ ᱛᱟᱵᱚᱱᱟ᱾ ᱥᱟᱱᱛᱟᱲ ᱜᱮ ᱮᱠᱢᱟᱛᱨᱚ ᱠᱟᱞᱪᱟᱨ ᱢᱮᱱᱟᱜ ᱛᱟᱵᱚᱱᱟ, ᱡᱟᱦᱟᱸᱭ ᱫᱟᱸᱥᱟᱭ ᱠᱚ ᱮᱱᱮᱡ ᱛᱟᱵᱚᱱᱟ, ᱥᱟᱲᱯᱟ ᱠᱚ ᱮᱱᱮᱡ ᱛᱟᱵᱚᱱᱟ, ᱫᱳᱸᱜᱮᱲ ᱠᱚ ᱫᱚᱱ ᱛᱟᱵᱚᱱᱟ, ᱵᱟᱯᱞᱟ ᱨᱮ ᱫᱚᱝ ᱠᱚ ᱮᱱᱮᱡᱟ, ᱫᱚᱝ ᱠᱚ ᱥᱮᱨᱮᱧᱟ᱾ ᱥᱟᱱᱛᱟᱲᱟᱜ ᱵᱟᱯᱞᱟ ᱨᱮᱜᱮ ᱮᱠᱢᱟᱛᱨᱚ ᱢᱮᱱᱟᱜᱼᱟ ᱡᱟᱦᱟᱸ ᱨᱮ ᱵᱟᱞᱟᱭᱟ ᱠᱚ ᱮᱱᱮᱡᱟ, ᱡᱟᱦᱟᱸ ᱨᱮ ᱥᱩᱱᱩᱢ ᱥᱟᱥᱟᱝ ᱠᱚ ᱚᱡᱚᱜᱟ᱾ ᱥᱟᱱᱛᱟᱲ ᱥᱚᱢᱟᱡᱽ ᱨᱮᱜᱮ ᱢᱮᱱᱟᱜᱼᱟ ᱥᱟᱥᱟᱝ ᱪᱷᱟᱹᱰᱣᱤ ᱦᱚᱸᱠᱚ ᱦᱩᱭ ᱫᱟᱲᱮᱭᱟᱜᱼᱟ᱾ ᱵᱤᱱ ᱵᱟᱯᱞᱟ ᱛᱮ ᱢᱤᱫᱴᱟᱝ ᱠᱩᱲᱤ ᱜᱤᱫᱽᱨᱟᱹ ᱪᱷᱟᱹᱰᱣᱤ ᱟᱭ ᱛᱤᱨᱮ? ᱥᱟᱥᱟᱝ ᱪᱷᱟᱹᱰᱣᱤ᱾ ᱚᱱᱟ ᱥᱟᱥᱟᱝ ᱪᱷᱟᱹᱰᱣᱤ ᱥᱤᱥᱴᱮᱢ ᱫᱚ ᱪᱮᱫ ᱠᱟᱱᱟ, ᱚᱱᱟ ᱦᱚᱸ ᱟᱵᱚ ᱫᱚ ᱵᱷᱟᱜᱮ ᱴᱷᱤᱠ ᱵᱚᱱ ᱵᱟᱲᱟᱭᱟ᱾ ᱛᱚ ᱚᱱᱟᱛᱮ ᱚᱲᱮ ᱚᱲᱯᱟᱛ ᱡᱚᱠᱷᱚᱱ ᱟᱵᱚ ᱵᱚᱱ ᱜᱟᱞᱢᱟᱨᱟᱜᱼᱟ, ᱮᱴᱟᱜ ᱫᱷᱚᱨᱚᱢ ᱡᱟᱦᱟᱸᱭ ᱠᱚ ᱞᱟᱹᱞᱟᱹᱭ ᱠᱟᱱᱟ, ᱧᱩᱛᱩᱢ ᱡᱟᱦᱟᱸᱭ ᱠᱚ ᱯᱟᱞᱴᱟᱣ ᱮᱫᱟ, ᱩᱱᱠᱩ ᱫᱚ ᱱᱚᱣᱟ ᱫᱚ ᱵᱟᱠᱚ ᱞᱟᱹᱭ ᱫᱟᱲᱮᱭᱟᱜᱼᱟ, ᱚᱦᱚ ᱠᱚ ᱞᱟᱹᱭ ᱠᱮᱭᱟ᱾ ᱚᱱᱟᱛᱮ ᱩᱱᱠᱩ ᱫᱚ ᱟᱵᱚ ᱠᱚᱫᱚ ᱠᱚ ᱮᱵᱷᱚᱭᱮᱰ ᱵᱚᱱᱟ, ᱟᱵᱚ ᱥᱟᱢᱟᱝ ᱨᱮ ᱩᱱᱠᱩ ᱵᱟᱠᱚ ᱦᱤᱡᱩᱜᱼᱟ, ᱦᱮᱡ ᱨᱮᱱᱟᱜ ᱫᱟᱲᱮ ᱦᱚᱸ ᱵᱟᱹᱱᱩᱜ ᱛᱟᱠᱚᱣᱟ, ᱥᱟᱦᱚᱥ ᱦᱚᱸ ᱵᱟᱹᱱᱩᱜ ᱛᱟᱠᱚᱣᱟ᱾ ᱚᱱᱟᱛᱮ ᱟᱵᱚ ᱡᱟᱦᱟᱸᱭ ᱱᱚᱰᱮ ᱵᱚᱱ ᱦᱮᱡ ᱟᱠᱟᱱᱟ, ᱞᱮᱠᱷᱟᱛᱮ ᱡᱟᱦᱟᱸ ᱩᱰᱟᱹᱝ ᱵᱚᱱ ᱠᱚᱢ ᱜᱮ ᱨᱮᱦᱚᱸ, ᱢᱮᱱᱠᱷᱟᱱ ᱠᱟᱹᱢᱤ ᱛᱮᱫᱚ ᱟᱹᱰᱤ ᱦᱟᱯᱲᱟᱜ ᱠᱟᱹᱢᱤ ᱵᱚᱱ ᱥᱟᱵ ᱟᱠᱟᱣᱱᱟ᱾ ᱵᱟᱝᱠᱷᱟᱱ ᱛᱮᱦᱮᱧ ᱵᱷᱟᱨᱚᱛ ᱥᱚᱨᱠᱟᱨ ᱥᱟᱹᱨᱤ ᱫᱷᱚᱨᱚᱢ ᱟᱛᱮ ᱩᱭᱦᱟᱹᱨ ᱵᱷᱟᱵᱽᱱᱟᱭᱟ? ᱵᱟᱝᱠᱷᱟᱱ ᱛᱮᱦᱮᱧ ᱯᱚᱥᱪᱤᱢ ᱵᱟᱝᱞᱟ ᱵᱤᱫᱷᱟᱱ ᱥᱚᱵᱷᱟ ᱨᱮ ᱥᱟᱹᱨᱤ ᱫᱷᱚᱨᱚᱢ ᱵᱤᱞ ᱯᱟᱥᱚᱜᱼᱟ? ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱯᱚᱨ ᱱᱚᱜᱼᱚᱭ ᱡᱮ ᱢᱤᱫᱴᱟᱝ ᱱᱟᱜᱟᱢ ᱵᱚᱱ ᱛᱮᱭᱟᱨ ᱟᱠᱟᱫᱟ, ᱱᱚᱣᱟ ᱫᱚ ᱟᱯᱮ ᱠᱚᱣᱟᱜ ᱥᱟᱱᱟᱢ ᱠᱚᱣᱟᱜ ᱫᱟᱲᱮ, ᱟᱯᱮᱭᱟᱜ ᱫᱟᱲᱮ, ᱟᱯᱮᱭᱟᱜ ᱢᱚᱱᱮ ᱡᱳᱨ, ᱟᱯᱮᱭᱟᱜ ᱯᱟᱹᱛᱭᱟᱹᱣ, ᱥᱟᱹᱨᱤ ᱫᱷᱚᱨᱚᱢ ᱪᱮᱛᱟᱱ ᱨᱮ ᱟᱯᱮᱭᱟᱜ ᱯᱟᱹᱛᱭᱟᱹᱣ, ᱚᱱᱟ ᱪᱮᱛᱟᱱ ᱨᱮ ᱡᱟᱦᱟᱸ ᱵᱤᱥᱥᱟᱥ, ᱦᱚᱸᱜᱼᱚ ᱱᱟ ᱠᱚ ᱠᱟᱨᱚᱱ ᱛᱮᱜᱮ ᱛᱮᱦᱮᱧ ᱟᱵᱚ ᱫᱚ ᱱᱚᱰᱮ ᱵᱚᱱ ᱞᱟᱦᱟ ᱦᱮᱡ ᱟᱠᱟᱱᱟ᱾ ᱱᱤᱛᱚᱜ ᱟᱹᱰᱤ ᱡᱟᱭᱜᱟ ᱨᱮ ᱨᱟᱥᱛᱟ ᱚᱵᱚᱨᱳᱫᱷ ᱫᱟᱠᱚ, ᱟᱹᱰᱤ ᱠᱤᱪᱷᱩ ᱠᱚ ᱠᱚᱨᱟᱣ ᱮᱫᱟ᱾ ᱱᱤᱛᱚᱜ ᱜᱮᱵᱚᱱ ᱟᱸᱡᱚᱢ ᱮᱫᱟ, ᱱᱩᱠᱩ ᱚᱠᱚᱭ ᱡᱟᱦᱟᱸᱭ ᱮᱥᱴᱤ ᱵᱟᱝ ᱠᱟᱱᱟ ᱠᱚ, ᱩᱱᱠᱩ ᱮᱥᱴᱤ ᱥᱟᱱᱟᱭᱮᱫ ᱠᱚᱣᱟ ᱢᱟᱦᱟᱛᱚ ᱜᱳᱥᱴᱤ ᱠᱚᱦᱚᱸ᱾ ᱟᱫᱚ ᱪᱮᱫ ᱦᱤᱥᱟᱹᱵ ᱨᱮᱫᱚ ᱮᱥᱴᱤ ᱜᱮᱠᱚ ᱵᱟᱝ ᱠᱟᱱᱟ, ᱟᱫᱚ ᱡᱳᱨ ᱠᱟᱛᱮ ᱮᱥᱴᱤ ᱯᱚᱫ ᱩᱱᱠᱩ ᱟᱹᱫᱟᱹᱭ ᱥᱟᱱᱟᱭᱮᱫ ᱠᱚᱣᱟ, ᱥᱩᱵᱤᱫᱷᱟ ᱟᱹᱫᱟᱹᱭ ᱞᱟᱹᱜᱤᱫ᱾ ᱛᱮᱦᱮᱧ ᱡᱩᱫᱤ ᱟᱯᱱᱟᱨᱟᱜ ᱫᱷᱚᱨᱚᱢ ᱪᱮᱛᱟᱱ ᱨᱮ ᱟᱵᱚ ᱯᱟᱹᱛᱭᱟᱹᱣ ᱵᱟᱝ ᱛᱟᱦᱮᱱᱟ, ᱥᱟᱹᱨᱤ ᱫᱷᱚᱨᱚᱢ ᱡᱩᱫᱤ ᱵᱟᱵᱚᱱ ᱯᱨᱚᱪᱟᱨᱟ, ᱛᱟᱦᱚᱞᱮ ᱪᱤᱠᱟᱹᱛᱮᱢ ᱞᱟᱹᱭᱟ ᱱᱩᱭ ᱫᱚ ᱮᱥᱴᱤ ᱠᱟᱱᱟᱭ ᱥᱮ ᱵᱟᱝ ᱠᱟᱱᱟᱭ? ᱯᱨᱚᱛᱛᱮᱠᱴᱤ ᱟᱹᱫᱤᱵᱟᱹᱥᱤᱭᱟᱜ ᱱᱤᱡᱚᱥᱥᱚ ᱫᱷᱚᱨᱚᱢ ᱢᱮᱱᱟᱜ ᱛᱟᱠᱚᱣᱟ᱾ ᱱᱩᱠᱩ ᱢᱟᱦᱟᱛᱚ ᱦᱚᱲᱟᱜ ᱫᱚ ᱱᱤᱡᱚᱥᱥᱚ ᱫᱷᱚᱨᱢᱚ ᱫᱚ ᱵᱟᱹᱱᱩᱜ ᱛᱟᱠᱚᱣᱟ᱾ ᱩᱱᱠᱩ ᱫᱚ ᱦᱤᱱᱫᱩ ᱫᱷᱚᱨᱚᱢ ᱛᱮᱠᱚ ᱪᱟᱞᱟᱜ ᱠᱟᱱ ᱛᱟᱵᱚᱱᱟ᱾ ᱟᱨ ᱟᱹᱫᱤᱵᱟᱹᱥᱤ ᱞᱟᱹᱜᱤᱫ ᱛᱮ ᱱᱤᱛᱚᱜ ᱩᱱᱠᱩ ᱠᱚ ᱥᱟᱵ ᱟᱠᱟᱫᱟ ᱨᱟᱡᱽᱱᱳᱭᱛᱤᱠ ᱪᱟᱞ, ᱮᱵᱚᱝ ᱠᱮᱱᱫᱨᱚ ᱨᱟᱡᱽᱡᱚ ᱥᱚᱨᱠᱟᱨ ᱨᱮᱱ ᱡᱟᱦᱟᱸᱭ ᱫᱚᱞ, ᱩᱱᱠᱩᱣᱟᱜ ᱢᱚᱫᱚᱛ ᱦᱚᱸ ᱠᱚ ᱧᱟᱢ ᱮᱫᱟ ᱥᱚᱝᱠᱷᱟ ᱛᱚᱛᱛᱚ ᱧᱮᱞ ᱠᱟᱛᱮ᱾ ᱛᱮᱦᱮᱧ ᱟᱵᱚ ᱫᱚ ᱚᱱᱛᱮ ᱫᱚ ᱵᱟᱵᱚᱱ ᱠᱚᱭᱚᱜᱟ, ᱟᱵᱚ ᱫᱚ ᱜᱚᱵᱷᱢᱮᱱᱴ ᱵᱚᱱ ᱥᱟᱵᱮᱭᱟ᱾ ᱡᱟᱦᱟᱸᱭ ᱥᱤᱰᱩᱞ ᱴᱨᱟᱭᱤᱵ ᱨᱮᱱᱟᱜ ᱠᱨᱟᱭᱴᱮᱨᱤᱭᱟ ᱵᱟᱭ ᱯᱷᱩᱞᱯᱷᱤᱞ ᱮᱫᱟ, ᱪᱤᱠᱟᱹᱛᱮ ᱩᱱᱤ ᱱᱚᱰᱮ ᱦᱮᱡ ᱫᱟᱲᱮᱭᱟᱜᱼᱟᱭ? ᱱᱚᱣᱟ ᱦᱚᱸ ᱟᱵᱚ ᱞᱟᱹᱭ ᱦᱩᱭᱩᱜ ᱛᱟᱵᱚᱱᱟ᱾ ᱟᱵᱚᱣᱟᱜ ᱞᱟᱹᱲᱦᱟᱹᱭ ᱫᱚ ᱥᱚᱨᱠᱟᱨ ᱥᱟᱶ, ᱥᱚᱨᱠᱟᱨᱟᱜ ᱵᱷᱨᱟᱱᱛᱚ ᱱᱤᱛᱤ᱾ ᱛᱟ ᱢᱤᱫᱴᱟᱝ ᱫᱟᱲᱮ ᱡᱳᱨᱛᱮ ᱨᱟᱥᱛᱟᱧ ᱟᱴᱚᱠ ᱜᱚᱫᱟ, ᱢᱤᱫᱴᱟᱝ ᱦᱚᱲᱟᱜ ᱡᱟᱹᱛ ᱯᱟᱞᱴᱟᱜᱼᱟ? ᱤᱧ ᱦᱚᱨᱤᱧ ᱮᱥᱮᱫ ᱜᱚᱫ ᱠᱮᱫᱟ, ᱛᱟᱨᱯᱚᱨᱮ ᱠᱷᱟᱱ ᱜᱮ ᱤᱧ ᱨᱮᱱ ᱮᱸᱜᱟᱧ ᱦᱚᱯᱚᱱ ᱠᱤᱱ ᱯᱟᱞᱴᱟᱣ ᱫᱟᱲᱮᱭᱟᱜᱼᱟ? ᱮᱸᱜᱟᱛ ᱟᱯᱟᱛᱟᱜ ᱟᱢᱟᱜ ᱫᱷᱚᱨᱚᱢ ᱯᱟᱞᱴᱟᱜᱼᱟ ᱥᱮ ᱦᱟᱯᱲᱟᱢ ᱠᱚᱣᱟᱜ ᱫᱷᱚᱨᱚᱢ ᱯᱟᱞᱴᱟᱜᱼᱟ ᱥᱮ ᱡᱟᱹᱛ ᱯᱟᱞᱴᱟᱜᱼᱟ? ᱚᱠᱟ ᱦᱚᱸ ᱥᱚᱢᱵᱷᱚᱵ ᱵᱟᱝ ᱠᱟᱱᱟ᱾ And we have to speak it to the government. We have to speak the truth. ᱱᱚᱣᱟ ᱥᱟᱹᱨᱤ ᱠᱟᱛᱷᱟ ᱟᱵᱚ ᱜᱚᱵᱷᱢᱮᱱᱴ ᱥᱮᱫ ᱞᱟᱹᱭ ᱥᱚᱫᱚᱨ ᱦᱩᱭᱩᱜ ᱛᱟᱵᱚᱱᱟ᱾ ᱯᱨᱚᱛᱛᱮᱠᱴᱤ ᱥᱚᱝᱜᱚᱴᱷᱚᱱᱟᱜ ᱚᱫᱷᱤᱠᱟᱨ ᱢᱮᱱᱟᱜᱼᱟ, ᱪᱤᱴᱷᱤ ᱚᱞ ᱠᱟᱛᱮ ᱚᱱᱛᱚᱛᱚ ᱨᱟᱡᱽᱡᱚ ᱥᱚᱨᱠᱟᱨ, ᱠᱮᱱᱫᱨᱚ ᱥᱚᱨᱠᱟᱨ ᱴᱷᱮᱱ ᱵᱚᱱ ᱠᱩᱞ ᱢᱟ, ᱨᱟᱡᱽᱡᱚ ᱥᱚᱨᱠᱟᱨᱟᱜ ᱠᱟᱞᱪᱟᱨ ᱨᱤᱥᱟᱨᱪ ᱤᱱᱥᱴᱤᱴᱤᱭᱩᱴ ᱨᱮᱦᱚᱸ ᱵᱚᱱ ᱠᱩᱞᱟ, ᱨᱟᱡᱽᱡᱚ ᱥᱚᱨᱠᱟᱨ ᱴᱷᱮᱱ ᱵᱚᱱ ᱠᱩᱞᱟ, ᱠᱮᱱᱫᱨᱚ ᱥᱚᱨᱠᱟᱨ ᱴᱷᱮᱱ ᱵᱚᱱ ᱠᱩᱞᱟ, even Chief Justice of High Court, Supreme Court ᱨᱮᱦᱚᱸ ᱱᱚᱣᱟ ᱟᱵᱚ ᱵᱚᱱ ᱠᱩᱞᱟ᱾ ᱡᱮ ᱪᱤᱠᱟᱹᱛᱮ ᱢᱤᱫᱴᱟᱝ ᱚᱱᱱᱟᱭ ᱟᱱᱫᱳᱞᱚᱱ ᱠᱷᱟᱹᱛᱤᱨ ᱛᱮ ᱢᱤᱫᱴᱟᱝ ᱡᱟᱛᱤᱭᱚ ᱥᱴᱮᱴᱟᱥ, ᱦᱮᱸ, ᱩᱱᱠᱩᱣᱟᱜ ᱢᱟᱱᱮ ᱥᱴᱮᱴᱟᱥ ᱪᱤᱠᱟᱹᱛᱮ ᱯᱟᱞᱴᱟᱣ ᱫᱟᱲᱮᱭᱟᱜᱼᱟᱭ ᱥᱚᱨᱠᱟᱨ? ᱚᱦᱚᱛᱚᱭ ᱯᱟᱞᱴᱟᱣ ᱠᱮᱭᱟ᱾ ᱟᱨ ᱟᱵᱚ ᱡᱟᱦᱟᱸ ᱚᱸᱰᱮ ᱵᱚᱱ ᱧᱮᱞ ᱟᱠᱟᱫᱟ ᱱᱤᱛ ᱦᱟᱹᱵᱤᱡ ᱛᱮ, ᱥᱟᱨᱱᱟ ᱞᱟᱹᱭ ᱠᱟᱛᱮ ᱪᱮᱫ ᱞᱮᱠᱟ ᱟᱵᱚ ᱠᱚ ᱵᱤᱵᱷᱨᱟᱱᱛᱚᱭᱮᱫ ᱠᱚ ᱛᱟᱵᱚᱱᱟ ᱦᱚᱲ᱾ ᱥᱟᱨᱱᱟ ᱠᱟᱛᱷᱟ ᱫᱚ ᱥᱟᱱᱛᱟᱲ ᱠᱟᱛᱷᱟ ᱜᱮ ᱵᱟᱝ ᱠᱟᱱᱟ, ᱠᱤᱱᱛᱩ ᱟᱵᱚᱨᱮᱱ ᱠᱤᱪᱷᱩ ᱦᱚᱲ ᱩᱱᱠᱩ ᱟᱸᱡᱚᱢᱚᱜᱼᱟ ᱱᱚᱣᱟ ᱫᱚ ᱵᱟᱝᱢᱟ ᱠᱟᱹᱣᱰᱤ ᱛᱮᱠᱚ ᱯᱨᱚᱪᱟᱨ ᱦᱚᱪᱚᱭᱮᱫ ᱠᱚᱣᱟ᱾ ᱟᱵᱚ ᱴᱷᱮᱱ ᱫᱚ ᱯᱨᱚᱢᱟᱱ ᱠᱤᱪᱷᱩ ᱠᱤᱪᱷᱩ ᱢᱮᱱᱟᱜᱼᱟ, ᱡᱷᱚᱛᱚ ᱫᱚ ᱵᱟᱹᱱᱩᱜᱼᱟ, ᱢᱮᱱᱠᱷᱟᱱ ᱠᱤᱪᱷᱩ ᱦᱚᱲ ᱚᱱᱠᱟ ᱠᱚ ᱞᱟᱹᱞᱟᱹᱭ ᱠᱟᱱᱟ᱾ ᱟᱨ ᱡᱟᱦᱟᱸᱭ ᱦᱚᱲ ᱮᱴᱟᱜ ᱨᱟᱡᱽᱡᱚ ᱠᱷᱚᱱ ᱦᱮᱡ ᱠᱟᱛᱮ ᱱᱚᱰᱮ ᱠᱚ ᱱᱮᱛᱟᱜᱤᱨᱤᱭᱮᱫᱟ, ᱩᱱᱠᱩ ᱫᱚ ᱟᱯᱟᱱ ᱟᱹᱯᱤᱱᱟᱜ ᱯᱚᱱᱚᱛ ᱨᱮ ᱴᱷᱟᱶ ᱜᱮ ᱵᱟᱠᱚ ᱧᱟᱢ ᱮᱫᱟ᱾ ᱠᱟᱛᱮ ᱯᱚᱪᱷᱤᱢ ᱵᱟᱝᱞᱟ ᱨᱮ ᱱᱚᱰᱮ ᱯᱨᱚᱪᱟᱨ ᱠᱚ ᱪᱷᱩᱴᱟᱹᱣ ᱠᱟᱱᱟ᱾ ᱥᱟᱨᱱᱟ ᱫᱷᱚᱨᱚᱢ ᱨᱮᱫᱚ ᱩᱱᱠᱩ ᱯᱳᱭᱞᱳ ᱵᱷᱟᱸᱰᱟᱱᱚᱜᱼᱟ ᱠᱚ, ᱛᱟᱨᱯᱚᱨᱮ ᱱᱟᱹᱭ ᱛᱮᱠᱚ ᱪᱟᱞᱟᱜᱼᱟ᱾ ᱩᱲᱤᱥᱥᱟ ᱥᱮᱫ ᱨᱮ ᱱᱚᱣᱟ ᱟᱵᱚ ᱵᱚᱱ ᱧᱮᱞ ᱟᱠᱟᱫᱟ᱾ ᱟᱵᱚ ᱥᱟᱹᱨᱤ ᱫᱷᱚᱨᱚᱢ ᱨᱮᱫᱚ ᱫᱚᱠᱠᱷᱤᱱ ᱥᱮᱫ ᱵᱚᱦᱚᱜ ᱠᱟᱛᱮ ᱟᱵᱚ ᱵᱚᱱ ᱨᱟᱯᱟᱜ ᱠᱚᱣᱟ, ᱩᱱᱠᱩ ᱫᱚ ᱯᱩᱨᱵᱚ ᱥᱮᱫ ᱵᱚᱦᱚᱜ ᱠᱟᱛᱮ ᱠᱚ ᱨᱟᱯᱟᱜ ᱠᱚᱣᱟ᱾ ᱱᱚᱜᱼᱚ ᱱᱚᱝᱠᱟᱱᱟᱜ ᱟᱭᱢᱟ ᱜᱚᱴᱟᱝ ᱟᱹᱨᱤᱪᱟᱹᱞᱤ ᱢᱮᱱᱟᱜᱼᱟ, ᱡᱟᱦᱟᱸ ᱫᱚ ᱥᱟᱹᱨᱤ ᱫᱷᱚᱨᱚᱢ ᱥᱟᱶ ᱵᱟᱭ ᱢᱤᱫᱚᱜᱼᱟ᱾ ᱟᱫᱚ ᱚᱱᱟ ᱦᱚᱛᱮᱡ ᱛᱮ ᱤᱧ ᱫᱩᱧ ᱞᱟᱹᱭᱫᱟ ᱡᱮ ᱥᱟᱨᱱᱟ ᱫᱷᱚᱨᱚᱢ ᱡᱟᱦᱟᱸᱭ ᱠᱚ ᱞᱟᱹᱭᱮᱫ ᱛᱟᱵᱚᱱᱟ, ᱟᱵᱚᱣᱟᱜ ᱫᱚ ᱵᱟᱝ ᱠᱟᱱᱟ᱾ ᱵᱷᱟᱨᱚᱛ ᱫᱤᱥᱚᱢ ᱨᱮ 720ᱴᱤ ᱥᱚᱨᱠᱟᱨ ᱥᱤᱠᱨᱤᱛᱚ ᱥᱤᱰᱩᱞ ᱴᱨᱟᱭᱤᱵᱥ ᱢᱮᱱᱟᱜ ᱠᱚᱣᱟ᱾ ᱩᱱᱠᱩ 720ᱴᱤ ᱢᱚᱫᱽᱫᱷᱮ ᱨᱮ ᱠᱷᱟᱹᱞᱤ ᱱᱚᱣᱟ ᱯᱩᱨᱵᱟᱧᱪᱚᱞ ᱨᱟᱡᱽᱡᱚ ᱨᱮ, ᱡᱷᱟᱲᱠᱷᱚᱸᱰ, ᱩᱲᱤᱥᱥᱟ, ᱱᱚᱜᱼᱚ ᱱᱚᱣᱟ ᱠᱚᱨᱮᱱᱟᱜ ᱠᱤᱪᱷᱩ ᱨᱟᱡᱽᱡᱚ ᱨᱮ ᱳᱨᱟᱸᱣ, ᱢᱩᱰᱟ, ᱞᱟᱲᱠᱟ, ᱱᱚᱜᱼᱚ ᱱᱩᱠᱩ ᱠᱚ ᱱᱟᱜ ᱠᱷᱟᱡ ᱥᱟᱨᱱᱟ ᱠᱚ ᱞᱟᱹᱭᱫᱟ᱾ ᱠᱤᱱᱛᱩ ᱱᱟᱛᱮ ᱡᱷᱚᱛᱚ ᱠᱷᱚᱱ ᱥᱟᱸᱜᱮᱭᱟᱠᱚ ᱜᱳᱸᱰ, ᱵᱷᱤᱞ, ᱱᱚᱜᱼᱚ ᱱᱩᱠᱩ ᱫᱚ ᱠᱤᱱᱛᱩ ᱥᱟᱨᱱᱟ ᱫᱷᱚᱨᱚᱢ ᱵᱟᱠᱚ ᱞᱟᱹᱭᱫᱟ᱾ ᱱᱩᱠᱩ ᱫᱚ ᱵᱷᱤᱞ ᱫᱷᱚᱨᱢᱚ, ᱜᱳᱸᱰ ᱫᱷᱚᱨᱢᱚ, ᱨᱟᱡᱚᱥᱛᱷᱟᱱ ᱨᱮᱱ ᱢᱤᱱᱟ ᱢᱮᱱᱟᱜ ᱠᱚᱣᱟ, ᱩᱱᱠᱩ ᱟᱞᱟᱫᱟ ᱫᱷᱚᱨᱢᱚ᱾ ᱛᱚ ᱢᱮᱡᱚᱨᱤᱴᱤ ᱡᱟᱦᱟᱸᱭ ᱴᱨᱟᱭᱵᱮᱞ, ᱩᱱᱠᱩ ᱫᱚ ᱥᱟᱨᱱᱟ ᱦᱚᱸ ᱠᱤᱱᱛᱩ ᱵᱟᱠᱚ ᱞᱟᱹᱭᱫᱟ᱾ ᱛᱟᱦᱚᱞᱮ ᱡᱟᱦᱟᱸᱭ ᱛᱮᱦᱮᱧ ᱠᱚ ᱞᱟᱹᱞᱟᱹᱭ ᱠᱟᱱᱟ ᱡᱮ ᱢᱤᱫᱴᱟᱝ ᱜᱮ ᱫᱷᱚᱨᱚᱢ ᱦᱩᱭᱩᱜᱼᱟ, ᱱᱚᱣᱟ ᱫᱚ ᱮᱠᱫᱚᱢ ᱟᱹᱰᱤ ᱵᱚᱠᱟ ᱦᱚᱲ ᱞᱮᱠᱟ ᱠᱚ ᱩᱭᱦᱟᱹᱨ ᱮᱫᱟ᱾ ᱡᱟᱦᱟᱸ ᱨᱮ ᱟᱵᱚ ᱯᱟᱹᱨᱥᱤ ᱜᱮ ᱟᱞᱟᱫᱟ, ᱯᱨᱚᱛᱛᱮᱠᱴᱤ ᱡᱟᱹᱛ ᱟᱢᱟᱜ ᱨᱤᱪᱩᱣᱟᱞᱥ ᱟᱞᱟᱫᱟ ᱜᱮᱛᱟ᱾ ᱟᱵᱚ ᱥᱟᱱᱛᱟᱲ ᱨᱮ ᱡᱟᱦᱟᱸ ᱥᱟᱹᱜᱟᱹᱭ ᱨᱮ ᱵᱟᱯᱞᱟ ᱵᱟᱝ ᱜᱟᱱᱚᱜᱼᱟ, ᱩᱱᱠᱩ ᱫᱚ ᱚᱱᱟ ᱠᱚ ᱵᱟᱯᱞᱟᱜᱼᱟ᱾ ᱛᱟᱦᱚᱞᱮ ᱩᱱᱠᱩ ᱥᱟᱶ ᱠᱤ ᱟᱢᱮᱢ ᱪᱟᱞᱟᱜᱼᱟ? ᱛᱮᱦᱮᱧ ᱡᱩᱫᱤ ᱟᱢ ᱥᱟᱨᱱᱟ ᱫᱷᱚᱨᱚᱢ ᱨᱮ ᱡᱷᱚᱛᱚᱢ ᱢᱮᱥᱟᱭᱮᱱᱟ, ᱛᱟᱦᱚᱞᱮ ᱳᱨᱟᱸᱣ, ᱢᱩᱰᱟᱹ, ᱞᱟᱲᱠᱟ ᱥᱟᱶ ᱵᱟᱯᱞᱟ ᱦᱩᱭᱩᱜ ᱛᱟᱢᱟ᱾ ᱛᱟᱦᱚᱞᱮ ᱥᱤᱰᱩᱞ ᱴᱨᱟᱭᱤᱵ ᱠᱟᱱᱟ ᱵᱚᱱ ᱡᱟᱦᱟᱸᱭ, the meaning of tribal is that the ancestor or whose ancestor are of same blood. ᱡᱟᱦᱟᱸᱭ ᱠᱚ ᱢᱟᱨᱮ ᱦᱚᱲ ᱠᱚ ᱞᱟᱹᱭᱟ ᱡᱮ ᱦᱟᱯᱮ ᱟᱡ ᱨᱮᱱ ᱟᱡ ᱭᱩ ᱟᱡ ᱵᱟ ᱛᱚ ᱵᱟᱦᱟ ᱥᱟᱶᱦᱟ ᱵᱟᱝ ᱦᱩᱭ ᱠᱟᱱᱟ, ᱛᱟᱦᱚᱞᱮ ᱪᱷᱟᱹᱴᱭᱟᱹᱨ ᱦᱚᱸᱛᱚ ᱵᱟᱝ ᱜᱟᱱᱚᱜᱼᱟ᱾ ᱛᱟᱦᱚᱞᱮ ᱟᱡ ᱭᱩ ᱟᱡ ᱵᱟ ᱯᱳᱭᱞᱳ ᱩᱱᱠᱤᱱ ᱠᱚ ᱤᱛᱩᱫ ᱥᱤᱸᱫᱩᱨ ᱠᱤᱱᱟ, ᱢᱟᱱᱮ ᱵᱟᱦᱟ ᱥᱟᱶᱦᱟᱭ ᱦᱩᱭᱩᱜᱼᱟ᱾ ᱚᱱᱟᱛᱮ ᱩᱱ ᱥᱚᱢᱚᱭ ᱜᱤᱫᱽᱨᱟᱹ ᱠᱚᱫᱚ ᱠᱚ ᱦᱟᱹᱨᱩᱵ ᱠᱚᱣᱟ, ᱚᱱᱟ ᱟᱵᱚᱣᱟᱜ ᱪᱚᱞ ᱢᱮᱱᱟᱜᱼᱟ᱾ ᱮᱸᱜᱟᱛ ᱟᱯᱟᱛᱟᱜ ᱵᱟᱯᱞᱟ ᱫᱚ ᱜᱤᱫᱽᱨᱟᱹ ᱫᱚ ᱵᱟᱠᱚ ᱧᱮᱞ ᱦᱚᱪᱚ ᱟᱠᱚᱣᱟ, ᱚᱱᱟ ᱛᱮᱠᱚ ᱯᱚᱴᱚᱢ ᱠᱚᱣᱟ᱾ ᱛᱚ ᱟᱫᱚ ᱦᱚᱸᱜᱼᱚ ᱱᱟ ᱯᱨᱚᱥᱮᱥ ᱠᱚ ᱠᱚᱢᱯᱞᱤᱴ ᱠᱟᱛᱮ ᱮᱱᱟ ᱵᱟᱯᱞᱟ ᱦᱩᱭᱩᱜᱼᱟ᱾ ᱱᱚᱣᱟ ᱦᱚᱞᱟ ᱜᱮ ᱟᱵᱚ ᱫᱤᱞᱞᱤ ᱠᱷᱚᱱᱮ ᱦᱮᱡ ᱟᱠᱟᱱᱟ ᱥᱟᱢᱟ ᱯᱨᱚᱥᱟᱫᱽ ᱦᱮᱢᱵᱨᱚᱢ ᱜᱚᱢᱠᱮ, ᱡᱟᱦᱟᱸᱭ ᱠᱟᱛᱷᱟᱭ ᱞᱟᱹᱭ ᱠᱮᱫᱟ, ᱟᱹᱰᱤ ᱥᱟᱹᱨᱤ ᱠᱟᱛᱷᱟ ᱠᱟᱱᱟ᱾ ᱡᱷᱟᱲᱠᱷᱚᱸᱰ ᱥᱮ ᱩᱲᱤᱥᱥᱟ ᱨᱤᱱᱤᱡ ᱡᱟᱦᱟᱸᱭ ᱡᱟᱶᱟᱭ ᱜᱚᱢᱠᱮ ᱠᱮᱫᱮᱭᱟ, ᱩᱲᱤᱥᱥᱟ ᱨᱤᱱᱤᱡ ᱜᱮ ᱥᱚᱢᱵᱷᱚᱵᱚᱛᱚ, ᱩᱱᱠᱩ ᱫᱚ ᱚᱸᱰᱮ ᱪᱷᱟᱹᱴᱭᱟᱹᱨ ᱠᱚ ᱵᱟᱝ ᱦᱩᱭ ᱠᱟᱱᱟ, ᱩᱱᱤ ᱚᱸᱰᱮ ᱪᱷᱟᱹᱴᱭᱟᱹᱨ ᱦᱚᱪᱚ ᱠᱮᱫᱮᱭᱟ ᱠᱤᱱ᱾ ᱱᱩᱭ ᱫᱚ ᱟᱹᱰᱤ ᱟᱹᱰᱤ ᱥᱟᱨᱦᱟᱣ ᱤᱧ ᱪᱟᱞᱟᱭᱟ ᱡᱮ ᱟᱵᱚᱣᱟᱜ ᱥᱟᱹᱨᱤ ᱫᱷᱚᱨᱚᱢ ᱨᱮᱱᱟᱜ ᱟᱹᱨᱤ ᱞᱮᱠᱟᱛᱮ ᱩᱱᱤ ᱡᱟᱶᱟᱭ ᱜᱚᱢᱠᱮ ᱠᱮᱫᱮᱭᱟ, ᱩᱱᱠᱩ ᱦᱚᱸᱠᱚ ᱨᱮᱵᱮᱱ ᱮᱱᱟ᱾ ᱮᱵᱚᱝ ᱫᱤᱞᱞᱤ ᱨᱮ ᱚᱱᱠᱟ ᱩᱱᱤ ᱠᱚ ᱪᱷᱟᱹᱴᱭᱟᱹᱨ ᱠᱮᱫᱮᱭᱟ, ᱵᱳᱫᱷᱚᱭ ᱚᱱᱟ ᱫᱚ ᱵᱟᱸᱠᱩᱲᱟ ᱨᱮᱜᱮ, ᱵᱳᱫᱷᱚᱭ ᱵᱟᱸᱠᱩᱲᱟ ᱨᱮᱯᱮ ᱠᱟᱹᱢᱤ ᱞᱮᱫ ᱛᱟᱵᱚᱱᱟ ᱵᱳᱫᱷᱚᱭ, ᱚᱱᱟ ᱫᱚ ᱩᱱᱤ ᱪᱷᱟᱹᱴᱭᱟᱹᱨ ᱠᱟᱫᱮᱭᱟ ᱠᱚ᱾ ᱛᱟᱨᱯᱚᱨᱮ ᱥᱩᱱᱩᱢ ᱥᱟᱥᱟᱝ ᱚᱡᱚᱜ ᱠᱟᱛᱮ ᱵᱟᱯᱞᱟ ᱦᱩᱭ ᱠᱟᱱᱟ᱾ ᱛᱚ ᱦᱚᱸᱜᱼᱚ ᱱᱚᱣᱟ ᱡᱮ ᱥᱤᱥᱴᱮᱢ, ᱱᱚᱣᱟ ᱫᱚ ᱟᱠᱚᱣᱟᱜ ᱮᱴᱟᱜ ᱠᱚᱨᱮ ᱫᱚ ᱵᱟᱹᱱᱩᱜᱼᱟ᱾ ᱟᱫᱚ ᱦᱚᱸᱜᱼᱚ ᱱᱚᱣᱟ ᱠᱚ ᱪᱟᱵᱟ ᱟᱹᱜᱩ ᱟᱠᱟᱫ ᱛᱮᱜᱮ ᱟᱵᱚ ᱫᱚ ᱵᱟᱨ ᱵᱟᱨ ᱵᱚᱱ ᱧᱮᱞ ᱮᱫᱟ, ᱚᱱᱮ ᱡᱟᱦᱟᱸ ᱠᱚᱨᱮ ᱠᱟᱨᱠᱷᱟᱱᱟ ᱫᱚᱢᱮ ᱦᱩᱭ ᱠᱟᱱᱟ, ᱠᱷᱚᱱᱤ ᱠᱚ ᱫᱚᱢᱮ ᱠᱚ ᱞᱟ ᱟᱠᱟᱫᱟ, ᱢᱟᱱᱮ ᱤᱱᱰᱟᱥᱴᱨᱤᱭᱟᱞ ᱰᱮᱵᱷᱞᱚᱯᱢᱮᱱᱴ ᱡᱟᱦᱟᱸ ᱮᱨᱤᱭᱟ ᱨᱮ ᱦᱩᱭ ᱠᱟᱱᱟ, ᱚᱱᱟ ᱮᱨᱤᱭᱟ ᱨᱮᱱ ᱴᱨᱟᱭᱵᱮᱞ ᱠᱚᱫᱚ ᱥᱳᱥᱟᱞ ᱞᱚᱥᱴ ᱦᱩᱭ ᱠᱟᱱ ᱛᱟᱠᱚᱣᱟ᱾ Industrially developed but socially destroyed, ᱥᱟᱢᱟᱡᱤᱠ ᱵᱷᱟᱵᱮ ᱫᱷᱚᱝᱥᱚ ᱠᱟᱱᱟ ᱠᱚ, ᱟᱵᱚᱣᱟᱜ ᱞᱟᱭ ᱞᱟᱠᱪᱟᱨ ᱥᱚᱝᱥᱠᱨᱤᱛᱤ ᱥᱟᱱᱟᱢ ᱫᱷᱚᱝᱥᱚ ᱠᱟᱱᱟ᱾ ᱟᱫᱚ ᱤᱱᱰᱟᱥᱴᱨᱤ ᱫᱚ ᱦᱩᱭ ᱠᱟᱱᱟ, ᱵᱤᱞᱰᱤᱝ ᱠᱚ ᱦᱩᱭ ᱠᱟᱱᱟ, ᱤᱞᱮᱠᱴᱨᱤᱠ ᱞᱟᱭᱤᱴ ᱠᱚ ᱡᱩᱞᱩᱜ ᱠᱟᱱᱟ᱾ ᱦᱮᱸ, ᱟᱫᱚ ᱦᱚᱸᱜᱼᱚ ᱱᱚᱣᱟ ᱡᱟᱭᱜᱟ ᱨᱮ ᱟᱵᱚ ᱛᱮᱦᱮᱧ ᱢᱮᱱᱟᱜ ᱵᱚᱱᱟ᱾ ᱵᱷᱟᱨᱚᱛ ᱥᱚᱨᱠᱟᱨᱟᱜ ᱟᱭᱤᱱ ᱞᱮᱠᱟᱛᱮ ᱪᱮᱫᱟᱜ ᱛᱮᱦᱮᱧ ᱟᱵᱚ ᱥᱤᱰᱩᱞ 5 ᱵᱚᱱ ᱠᱷᱚᱡ ᱠᱟᱱᱟ ᱵᱮᱝᱜᱚᱞ ᱨᱮᱦᱚᱸ? ᱥᱤᱰᱩᱞ 5 ᱮᱨᱤᱭᱟ ᱨᱮᱜᱮ ᱚᱸᱰᱮᱱ ᱟᱹᱫᱤᱵᱟᱹᱥᱤ ᱠᱚᱣᱟᱜ ᱚᱱᱩᱢᱚᱛᱤ ᱪᱷᱟᱲᱟ ᱥᱚᱨᱠᱟᱨ ᱥᱮ ᱵᱮᱥᱚᱨᱠᱟᱨᱤ ᱠᱳᱱᱳ ᱩᱫᱽᱫᱳᱠᱛᱟ ᱪᱮᱫ ᱦᱚᱸ ᱯᱨᱳᱜᱨᱟᱢ ᱵᱟᱭ ᱦᱟᱛᱟᱣ ᱫᱟᱲᱮᱭᱟᱜᱼᱟ᱾ ᱚᱱᱟ ᱫᱚ ᱯᱮᱥᱟ ᱮᱠᱴ ᱞᱮᱠᱟᱛᱮ ᱚᱱᱟ ᱫᱚ ᱠᱚᱱᱴᱨᱳᱞᱚᱜᱼᱟ᱾ ᱯᱮᱥᱟ ᱮᱠᱴ ᱫᱚ ᱪᱮᱫ ᱠᱟᱱᱟ? Panchayat Extension on Schedule Area᱾ ᱛᱚ ᱦᱚᱸᱜᱼᱚ ᱱᱚᱣᱟ ᱡᱤᱱᱤᱥ ᱠᱚ ᱟᱛᱮ ᱛᱮᱦᱮᱧ ᱟᱵᱚ ᱩᱭᱦᱟᱹᱨ ᱦᱩᱭᱩᱜ ᱛᱟᱵᱚᱱᱟ᱾ ᱫᱷᱚᱨᱚᱢ ᱞᱟᱹᱲᱦᱟᱹᱭ ᱨᱮ ᱟᱬᱜᱚ ᱠᱟᱛᱮ ᱟᱵᱚ ᱥᱟᱢᱟᱡᱤᱠ ᱮᱵᱚᱝ ᱱᱚᱜᱼᱚ ᱱᱚᱣᱟ ᱥᱟᱝᱵᱤᱫᱷᱟᱱᱤᱠ ᱚᱫᱷᱤᱠᱟᱨ ᱨᱚᱠᱠᱷᱟ ᱨᱮᱱᱟᱜ ᱞᱟᱹᱲᱦᱟᱹᱭ ᱨᱮᱦᱚᱸ ᱦᱤᱡᱩᱜ ᱦᱩᱭᱩᱜ ᱛᱟᱵᱚᱱᱟ᱾ ᱢᱮᱱᱠᱷᱟᱱ ᱟᱥᱚᱞ ᱡᱤᱱᱤᱥ ᱫᱚ ᱱᱚᱣᱟ, ᱟᱯᱱᱟᱨ ᱫᱷᱚᱨᱚᱢ ᱤᱫᱤ ᱠᱟᱛᱮ ᱟᱵᱚ ᱢᱚᱫᱽᱫᱷᱮ ᱠᱞᱤᱭᱟᱨ ᱠᱟᱴ ᱢᱤᱫᱴᱟᱝ ᱠᱚᱱᱥᱮᱯᱥᱮᱱ ᱟᱵᱚᱣᱟᱜ ᱛᱟᱦᱮᱸ ᱫᱚᱨᱠᱟᱨ, ᱚᱱᱟ ᱟᱨᱦᱚᱸ ᱵᱚᱱ ᱯᱟᱥᱱᱟᱣᱟ᱾ ᱛᱚ ᱡᱟᱭᱦᱳᱠ, ᱛᱮᱦᱮᱧ ᱫᱚ ᱟᱫᱚ ᱱᱤᱛᱚᱜ ᱫᱚ ᱱᱤᱭᱟᱹ ᱴᱩᱠᱩᱧ ᱞᱟᱹᱭᱟ, ᱟᱨᱦᱚᱸ ᱜᱟᱞᱚᱪᱤᱭᱟᱹ ᱠᱚ ᱢᱮᱱᱟᱜ ᱠᱚ ᱛᱟᱵᱚᱱᱟ᱾ ᱤᱧ ᱫᱚ ᱯᱮ ᱢᱟᱦᱟ ᱜᱮ ᱱᱚᱝᱠᱟ ᱫᱚ ᱞᱟᱹᱭ ᱤᱫᱤ ᱦᱩᱭᱩᱜ ᱜᱮᱛᱤᱧᱟ᱾ ᱟᱫᱚ ᱚᱱᱟ ᱦᱚᱛᱮᱡ ᱛᱮ ᱡᱟᱦᱟᱸᱧ ᱞᱟᱹᱭᱫᱟ, ᱱᱚᱣᱟ ᱠᱟᱹᱡ ᱯᱮ ᱯᱟᱲᱦᱟᱣᱟ ᱛᱟᱵᱚᱱᱟ, ᱡᱟᱦᱟᱸ ᱠᱟᱜᱚᱡᱽ ᱚᱸᱰᱮ ᱮᱢ ᱢᱮᱱᱟᱜᱼᱟ, ᱱᱚᱣᱟ ᱤᱞᱟᱵᱳᱨᱮᱴ ᱠᱟᱛᱮ ᱥᱮ ᱵᱟᱲᱦᱟᱣ ᱠᱟᱛᱮ ᱟᱵᱟᱨ ᱥᱚᱨᱠᱟᱨ ᱴᱷᱮᱱ ᱵᱚᱱ ᱠᱩᱞᱟ᱾ ᱮᱵᱚᱝ ᱟᱵᱚᱣᱟᱜ ᱫᱚ ᱫᱤᱥᱟᱹ ᱢᱮᱱᱟᱜᱼᱟ, ᱨᱟᱡᱽᱡᱚ ᱥᱚᱨᱠᱟᱨ ᱴᱷᱮᱱ ᱠᱷᱚᱱ ᱵᱤᱫᱷᱟᱱ ᱥᱚᱵᱷᱟ ᱨᱮᱵᱚᱱ ᱯᱟᱥ ᱦᱚᱪᱚ ᱠᱟᱫᱟ, ᱞᱳᱠᱥᱚᱵᱷᱟ ᱨᱮᱵᱚᱱ ᱯᱟᱥᱟ, ᱮᱢᱚᱱᱠᱤ ᱟᱵᱚ ᱫᱚ ᱨᱟᱥᱴᱨᱚ ᱥᱚᱝᱜᱷᱚ, ᱤᱭᱩᱱᱟᱭᱴᱮᱰ ᱱᱮᱥᱚᱱ ᱨᱮᱦᱚᱸ ᱥᱟᱹᱨᱤ ᱫᱷᱚᱨᱚᱢ ᱨᱮᱱᱟᱜ ᱠᱟᱛᱷᱟ ᱫᱚ ᱚᱸᱰᱮ ᱵᱚᱱ ᱟᱥᱮᱱ ᱜᱮᱭᱟ, ᱚᱸᱰᱮ ᱵᱚᱱ ᱴᱷᱮᱥᱟᱣ ᱜᱮᱭᱟ, ᱵᱚᱱ ᱴᱷᱮᱥᱟᱜ ᱠᱟᱱ ᱜᱮᱭᱟ᱾ ᱤᱧᱟᱹᱜ ᱱᱚᱣᱟ ᱯᱟᱹᱛᱭᱟᱹᱣ ᱢᱮᱱᱟᱜᱼᱟ᱾ ᱪᱮᱫᱟᱜ ᱥᱮ ᱤᱭᱩᱱᱟᱭᱴᱮᱰ ᱱᱮᱥᱚᱱᱟᱜ ᱡᱟᱦᱟᱸ ᱢᱮᱱᱟᱜᱼᱟ Permanent Forum on Indigenous Issues, ᱩᱱᱠᱩ ᱡᱟᱦᱟᱸ ᱰᱤᱠᱞᱟᱨᱮᱥᱚᱱ ᱢᱮᱱᱟᱜ ᱛᱟᱠᱚᱣᱟ, ᱚᱱᱟ ᱰᱤᱠᱞᱟᱨᱮᱥᱚᱱ ᱨᱮ ᱯᱚᱨᱤᱥᱠᱟᱨ ᱚᱞ ᱢᱮᱱᱟᱜᱼᱟ᱾ ᱫᱤᱥᱚᱢ ᱨᱮ ᱡᱮᱢᱚᱱ ᱟᱵᱚᱣᱟᱜ ᱢᱮᱱᱟᱜᱼᱟ ᱥᱚᱝᱵᱤᱫᱷᱟᱱ, ᱚᱱᱟ ᱫᱚᱠᱚ ᱞᱟᱹᱭᱫᱟ Declaration of United Nation, Declaration of United Nations Permanent Forum on Indigenous Issues᱾ ᱚᱱᱟ ᱰᱤᱠᱞᱟᱨᱮᱥᱚᱱ ᱠᱚ ᱞᱟᱹᱭ ᱠᱟᱫᱟ ᱡᱮ ᱱᱩᱠᱩ ᱡᱟᱦᱟᱸᱭ ᱡᱟᱦᱟᱸ ᱠᱚ ᱤᱱᱰᱤᱡᱤᱱᱟᱥ ᱯᱤᱯᱚᱞ ᱠᱚ ᱢᱮᱛᱟ ᱠᱚ ᱠᱟᱱᱟ, ᱢᱟᱱᱮ ᱡᱟᱦᱟᱸᱭ ᱟᱹᱫᱤᱵᱟᱹᱥᱤ ᱠᱚ ᱠᱟᱱᱟ ᱠᱚ, ᱩᱱᱠᱩ ᱟᱯᱟᱱ ᱟᱹᱯᱤᱱᱟᱜ ᱞᱟᱠᱪᱟᱨ, ᱫᱷᱚᱨᱚᱢ, ᱥᱟᱶᱛᱟ, ᱟᱹᱨᱤᱪᱟᱹᱞᱤ ᱵᱟᱧᱪᱟᱣ ᱨᱮᱱᱟᱜ ᱚᱫᱷᱤᱠᱟᱨ ᱢᱮᱱᱟᱜ ᱛᱟᱠᱚᱣᱟ ᱮᱵᱚᱝ ᱟᱠᱚ ᱫᱚ ᱥᱚᱝᱥᱞᱤᱥᱴᱚ ᱨᱟᱥᱴᱨᱚ ᱩᱱᱠᱩ ᱚᱱᱟ ᱚᱫᱷᱤᱠᱟᱨᱮ ᱮᱢᱟ ᱠᱚᱣᱟ᱾ ᱛᱟᱦᱚᱞᱮ ᱟᱵᱚᱣᱟᱜ ᱱᱚᱜᱼᱚ ᱱᱟ ᱠᱚ ᱥᱟᱱᱟᱢᱟᱜ ᱵᱟᱧᱪᱟᱣ ᱨᱮᱱᱟᱜ ᱢᱤᱫᱴᱟᱝ ᱞᱟᱹᱠᱛᱤ ᱥᱮ ᱥᱩᱡᱳᱜᱽ ᱫᱚ ᱚᱸᱰᱮ ᱦᱚᱸ ᱢᱮᱱᱟᱜ ᱛᱟᱵᱚᱱᱟ᱾ ᱚᱸᱰᱮ ᱦᱚᱸ ᱟᱵᱚ ᱵᱚᱱ ᱞᱟᱹᱭ ᱫᱟᱲᱮᱭᱟᱜ ᱢᱟ᱾ ᱡᱟᱦᱟᱸ ᱛᱤᱥ ᱥᱤᱰᱩᱞ ᱴᱨᱟᱭᱤᱵᱽ ᱡᱩᱫᱤ ᱵᱟᱝ ᱦᱚᱸᱠᱚ ᱛᱟᱦᱮᱱᱟ, ᱥᱮ ᱥᱚᱝᱵᱤᱫᱷᱟᱱ ᱠᱷᱚᱱ ᱥᱤᱰᱩᱞ ᱴᱨᱟᱭᱤᱵᱽ ᱡᱤᱱᱤᱥᱴᱟᱜ ᱜᱮ ᱡᱩᱫᱤ ᱠᱚ ᱩᱴᱷᱟᱹᱣ ᱜᱤᱰᱤᱭᱟ, ᱮᱱᱛᱮ ᱨᱮᱦᱚᱸ ᱥᱟᱱᱛᱟᱲ ᱫᱚ ᱟᱯᱱᱟᱨᱟᱜ ᱩᱯᱨᱩᱢ ᱟᱛᱮ ᱵᱟᱧᱪᱟᱣ ᱵᱚᱱ ᱛᱟᱦᱮᱱᱟ᱾ ᱠᱟᱨᱚᱱ ᱥᱟᱱᱛᱟᱲ ᱢᱟᱱᱮ ᱜᱮ ᱥᱟᱱᱛᱟᱲᱤ ᱠᱟᱱ ᱛᱟᱭᱟ ᱟᱭᱳ ᱟᱲᱟᱝ, ᱥᱟᱹᱨᱤ ᱫᱷᱚᱨᱚᱢ ᱠᱟᱱ ᱛᱟᱭᱟ ᱫᱷᱚᱨᱚᱢ, ᱡᱚᱢᱥᱤᱢ ᱵᱤᱱᱛᱤ ᱠᱟᱱ ᱛᱟᱭᱟ ᱫᱷᱚᱨᱚᱢ ᱯᱩᱛᱷᱤ᱾ ᱟᱨ ᱥᱟᱱᱛᱟᱲ ᱢᱟᱛᱨᱮ ᱵᱟᱦᱟᱜ, ᱥᱚᱨᱦᱟᱭᱚᱜᱼᱟᱭ, ᱢᱟᱜ ᱢᱚᱬᱮᱜᱼᱟᱭ, ᱫᱚᱝ, ᱞᱟᱜᱽᱲᱮ, ᱥᱚᱨᱦᱟᱭ, ᱫᱟᱸᱥᱟᱭ, ᱱᱚᱜᱼᱚ ᱱᱚᱣᱟ ᱮᱱᱮᱡ ᱠᱚ ᱢᱮᱱᱟᱜ ᱛᱟᱠᱚᱣᱟ᱾ ᱠᱟᱡᱮᱭ ᱦᱚᱸᱜᱼᱚ ᱱᱚᱣᱟ ᱟᱹᱨᱤᱪᱟᱹᱞᱤ ᱫᱚ ᱟᱵᱚ ᱵᱟᱧᱪᱟᱣ ᱫᱚᱦᱚ ᱦᱩᱭᱩᱜ ᱛᱟᱵᱚᱱᱟ᱾ ᱚᱱᱟ ᱠᱟᱨᱚᱱ ᱛᱮ ᱟᱵᱚ ᱚᱨᱠᱮᱥᱴᱨᱟ ᱠᱚᱫᱚ ᱵᱚᱱ ᱯᱚᱨᱤᱛᱛᱮᱜᱟ, ᱚᱨᱠᱮᱥᱴᱨᱟ ᱫᱚ ᱟᱵᱚ ᱫᱚ ᱵᱟᱵᱚᱱ ᱵᱚᱞᱚ ᱦᱚᱪᱚᱣᱟᱜᱼᱟ, ᱚᱱᱟ ᱫᱚ ᱟᱵᱚᱣᱟᱜ ᱞᱟᱠᱪᱟᱨ ᱮ ᱫᱷᱚᱝᱥᱚᱭᱮᱫᱟ᱾ ᱪᱷᱟᱯᱚᱞ ᱪᱷᱟᱯᱚᱞ ᱮᱱᱮᱡ ᱦᱚᱸ ᱟᱵᱚᱣᱟᱜ ᱞᱟᱠᱪᱟᱨ ᱮ ᱫᱷᱚᱝᱥᱚᱭᱮᱫᱟ᱾ ᱱᱚᱣᱟ ᱵᱩᱡᱷᱟᱹᱣ ᱛᱟᱵᱚᱱ ᱯᱮ, ᱟᱵᱚᱣᱟᱜ ᱥᱚᱝᱥᱠᱨᱤᱛᱤ ᱫᱚ ᱟᱹᱰᱤ ᱯᱚᱵᱤᱛᱨᱚ ᱥᱚᱝᱥᱠᱨᱤᱛᱤ ᱠᱟᱱᱟ, ᱠᱤᱱᱛᱩ ᱚᱱᱟ ᱚᱯᱚᱵᱤᱛᱨᱚᱜ ᱠᱟᱱᱟ, ᱚᱥᱞᱤᱞᱚᱛᱟᱨ ᱡᱟᱭᱜᱟ ᱨᱮ ᱥᱮᱱᱚᱜ ᱠᱟᱱ ᱛᱟᱵᱚᱱᱟ ᱚᱱᱮ ᱚᱱᱟ ᱪᱷᱟᱯᱚᱞ ᱪᱷᱟᱯᱚᱞ ᱮᱱᱮᱡ ᱫᱟᱨᱟᱭ ᱛᱮ᱾ ᱮᱵᱚᱝ ᱡᱟᱦᱟᱸᱭ ᱚᱱᱟ ᱠᱚᱠᱚ ᱯᱨᱚᱢᱳᱴ ᱮᱫᱟ, ᱡᱟᱦᱟᱸᱭ ᱠᱞᱟᱵᱽ ᱠᱚ ᱚᱱᱟ ᱠᱚ ᱟᱹᱜᱩᱭᱮᱫᱟ, ᱩᱱᱠᱩ ᱫᱚ ᱠᱟᱹᱣᱰᱤ ᱞᱟᱞᱚᱪ ᱠᱷᱟᱹᱛᱤᱨ ᱛᱮ, ᱠᱟᱹᱣᱰᱤ ᱥᱮᱫ ᱠᱚᱭᱚᱜ ᱠᱟᱛᱮ ᱟᱯᱱᱟᱨᱟᱜ ᱞᱟᱠᱪᱟᱨ ᱠᱚ ᱵᱟᱹᱲᱤᱡᱮᱫ ᱛᱟᱵᱚᱱᱟ᱾ ᱱᱚᱣᱟ ᱦᱚᱸ ᱠᱤᱱᱛᱩ ᱟᱹᱰᱤ ᱢᱟᱨᱟᱝ ᱵᱟᱹᱲᱤᱡ ᱠᱟᱹᱢᱤ ᱠᱟᱱᱟ᱾ ᱚᱱᱟᱛᱮ ᱤᱧ ᱫᱩᱧ ᱞᱟᱹᱭᱫᱟ ᱡᱮ ᱟᱵᱚᱣᱟᱜ ᱫᱷᱚᱨᱚᱢ ᱥᱟᱹᱨᱤ ᱫᱷᱚᱨᱚᱢ, ᱥᱟᱹᱨᱤ ᱫᱷᱚᱨᱚᱢ ᱵᱮᱲᱦᱟᱭ ᱠᱟᱛᱮ ᱥᱟᱱᱛᱟᱲ ᱡᱟᱹᱛ ᱢᱮᱱᱟᱜ ᱵᱚᱱᱟ, ᱟᱨ ᱚᱱᱟ ᱠᱷᱟᱹᱛᱤᱨ ᱛᱮ ᱥᱤᱰᱩᱞ ᱴᱨᱟᱭᱤᱵᱽ ᱥᱴᱮᱴᱟᱥ ᱵᱚᱱ ᱧᱟᱢ ᱟᱠᱟᱫᱟ᱾ ᱮᱵᱚᱝ ᱚᱱᱟ ᱠᱚ ᱠᱟᱨᱚᱱ ᱛᱮᱜᱮ ᱛᱮᱦᱮᱧ ᱱᱚᱣᱟ ᱞᱟᱹᱲᱦᱟᱹᱭ ᱫᱚ ᱟᱨᱦᱚᱸ ᱥᱟᱢᱟᱝ ᱥᱮᱫ ᱛᱚᱸᱜᱮ ᱤᱫᱤ ᱦᱩᱭᱩᱜ ᱛᱟᱵᱚᱱᱟ᱾ ᱛᱮᱦᱮᱧ ᱡᱟᱦᱟᱸ ᱛᱤᱱᱟᱹᱜ ᱟᱵᱚ ᱱᱚᱰᱮ ᱵᱚᱱ ᱦᱮᱡ ᱟᱠᱟᱱᱟ, ᱟᱯᱟᱱ ᱟᱹᱯᱤᱱᱟᱜ ᱚᱲᱟᱜ ᱨᱮ ᱨᱩᱣᱟᱹᱲ ᱥᱮᱱ ᱠᱟᱛᱮ ᱟᱵᱚ ᱟᱯᱟᱱ ᱟᱹᱯᱤᱱ ᱟᱛᱳ ᱨᱮ ᱱᱚᱣᱟ ᱠᱚᱵᱚᱱ ᱞᱟᱹᱭ ᱢᱟ᱾ ᱠᱟᱹᱴᱤᱡ ᱠᱟᱹᱴᱤᱡ ᱜᱨᱩᱯ ᱢᱤᱴᱤᱝ ᱨᱮᱵᱚᱱ ᱜᱟᱞᱢᱟᱨᱟᱜᱼᱟ, 20-25 ᱡᱚᱱ ᱦᱚᱲ ᱟᱛᱮ ᱟᱵᱚ ᱵᱚᱱ ᱥᱮᱢᱤᱱᱟᱨᱟ, 50 ᱡᱚᱱ ᱟᱛᱮ ᱵᱚᱱ ᱥᱮᱢᱤᱱᱟᱨᱟ᱾ ᱟᱵᱚ ᱢᱚᱫᱽᱫᱷᱮ ᱨᱮ ᱡᱩᱫᱤ ᱥᱮᱢᱤᱱᱟᱨ ᱠᱟᱛᱮ ᱫᱷᱚᱨᱚᱢ ᱤᱫᱤ ᱠᱟᱛᱮ ᱡᱩᱫᱤ ᱜᱟᱞᱚᱪ ᱵᱚᱱ ᱫᱚᱦᱚᱭᱟ, ᱟᱵᱚ ᱵᱷᱤᱛᱨᱤ ᱥᱟᱱᱟᱢ ᱞᱮᱠᱟᱱ ᱠᱩᱠᱞᱤ ᱨᱮᱱᱟᱜ ᱛᱮᱞᱟ ᱠᱤᱱᱛᱩ ᱵᱚᱱ ᱧᱟᱢᱟ᱾ ᱟᱨ ᱱᱚᱣᱟ ᱪᱚᱨᱪᱟ ᱫᱚ ᱠᱚᱨᱟᱣ ᱛᱮᱜᱮ ᱦᱩᱭᱩᱜ ᱛᱟᱵᱚᱱᱟ᱾ ᱟᱵᱚᱣᱟᱜ ᱨᱤᱞᱤᱡᱤᱭᱚᱱ ᱵᱟᱵᱚᱱ ᱤᱱᱥᱴᱤᱴᱤᱭᱩᱥᱚᱱᱟᱞᱟᱭᱤᱡᱽ ᱞᱮᱠᱷᱟᱱ ᱫᱚ ᱪᱚᱨᱪᱟ ᱵᱟᱝ ᱦᱩᱭᱩᱜ ᱠᱟᱱ ᱛᱟᱵᱚᱱᱟ᱾ ᱚᱱᱟᱛᱮ ᱟᱵᱚ ᱯᱚᱪᱷᱤᱢ ᱵᱟᱝᱞᱟ ᱥᱮᱢᱞᱮᱫ ᱯᱟᱦᱴᱟ ᱠᱷᱚᱱ ᱫᱚ ᱫᱷᱚᱨᱚᱢ ᱪᱮᱛᱟᱱ ᱨᱮ ᱥᱤᱠᱠᱷᱟ ᱨᱮᱱᱟᱜ ᱦᱚᱸ ᱢᱤᱫᱴᱟᱝ ᱵᱮᱵᱚᱥᱛᱷᱟ ᱦᱩᱭ ᱠᱟᱱᱟ, ᱡᱟᱦᱟᱸ ᱚᱞ ᱤᱛᱩᱱ ᱵᱤᱱᱤᱰ ᱠᱚ ᱦᱩᱭᱩᱜᱼᱟ, ᱚᱸᱰᱮ ᱫᱷᱚᱨᱚᱢ ᱤᱫᱤ ᱠᱟᱛᱮ ᱦᱚᱸ ᱥᱤᱞᱮᱵᱟᱥ ᱠᱚᱨᱮ ᱱᱚᱰᱮ ᱟᱞᱮ ᱞᱮ ᱫᱚᱦᱚ ᱟᱠᱟᱫᱟ᱾ ᱠᱟᱡᱮᱭ ᱟᱵᱚ ᱱᱚᱣᱟ ᱵᱚᱱ ᱪᱮᱥᱴᱟᱭᱟ, ᱥᱟᱢᱟᱡᱤᱠ ᱥᱤᱠᱠᱷᱟ, ᱫᱷᱚᱨᱢᱤᱭᱚ ᱥᱤᱠᱠᱷᱟ, ᱱᱚᱣᱟ ᱫᱚ ᱢᱤᱫ ᱞᱮᱛᱟᱲ, ᱱᱚᱣᱟ ᱫᱚ ᱠᱚᱱᱴᱤᱱᱤᱭᱩᱣᱟᱥ ᱯᱨᱚᱥᱮᱥ ᱠᱟᱱᱟ, ᱱᱚᱣᱟ ᱫᱚ ᱪᱟᱹᱞᱩ ᱦᱩᱭᱩᱜ ᱛᱟᱵᱚᱱᱟ᱾ ᱡᱟᱭᱦᱳᱠ, ᱛᱮᱦᱮᱧ ᱫᱚ ᱥᱟᱹᱨᱤ ᱫᱷᱚᱨᱚᱢ ᱟᱠᱷᱲᱟ ᱨᱮ ᱱᱚᱰᱮ ᱵᱚᱱ ᱦᱮᱡ ᱟᱠᱟᱱᱟ᱾ ᱯᱨᱚᱛᱷᱚᱢ ᱤᱱᱴᱟᱨᱱᱮᱥᱱᱟᱞ ᱥᱟᱹᱨᱤ ᱫᱷᱚᱨᱚᱢ ᱟᱠᱷᱲᱟ ᱨᱮ ᱡᱟᱦᱟᱸᱭ ᱠᱚ ᱛᱮᱦᱮᱧ ᱯᱮ ᱡᱟᱣᱨᱟ ᱟᱠᱟᱱ ᱛᱟᱵᱚᱱᱟ, ᱦᱚᱲ ᱠᱚᱢ ᱠᱚ ᱦᱮᱡ ᱟᱠᱟᱱᱟ ᱢᱮᱱᱛᱮ ᱟᱞᱚᱯᱮ ᱢᱚᱱᱮ ᱫᱚᱯᱮ ᱵᱟᱹᱲᱤᱡ ᱛᱟᱵᱚᱱᱟ, ᱠᱟᱨᱚᱱ ᱟᱵᱚ ᱫᱚ ᱢᱤᱫᱴᱟᱝ ᱱᱟᱜᱟᱢ ᱵᱚᱱ ᱥᱤᱨᱡᱟᱹᱣ ᱠᱮᱫᱟ ᱛᱮᱦᱮᱧ᱾ ᱜᱟᱯᱟ ᱦᱤᱞᱳᱜ ᱡᱟᱦᱟᱸ ᱜᱮ, ᱡᱟᱦᱟᱸ ᱨᱮ ᱟᱵᱚ ᱥᱟᱹᱨᱤ ᱫᱷᱚᱨᱚᱢ ᱟᱛᱮ ᱱᱚᱝᱠᱟᱱ ᱤᱱᱴᱟᱨᱱᱮᱥᱱᱟᱞ ᱦᱮᱞᱢᱮᱞ ᱦᱩᱭᱩᱜᱼᱟ, ᱚᱱᱟ ᱫᱚ ᱯᱷᱟᱥᱴ ᱤᱱᱴᱟᱨᱱᱮᱥᱱᱟᱞ ᱥᱮᱢᱤᱱᱟᱨ ᱫᱚ ᱵᱟᱝ, ᱚᱱᱟ ᱫᱚ ᱥᱮᱠᱮᱱᱰ, ᱛᱷᱟᱨᱰ, ᱯᱷᱳᱨᱛᱷ᱾ ᱯᱷᱟᱥᱴ ᱫᱚ ᱱᱚᱣᱟ ᱫᱩᱨᱜᱟᱯᱩᱨ ᱨᱮᱱᱟᱜ ᱜᱮ᱾ ᱱᱚᱣᱟ ᱜᱮ ᱫᱩᱨᱜᱟᱯᱩᱨ ᱨᱮᱱ ᱥᱟᱱᱛᱟᱲ ᱠᱚ ᱟᱹᱰᱤ ᱟᱹᱰᱤᱧ ᱥᱟᱨᱦᱟᱣ ᱠᱚᱣᱟ ᱡᱮ ᱱᱚᱣᱟ ᱟᱹᱰᱤ ᱥᱟᱦᱚᱥ ᱠᱟᱛᱮ ᱠᱚ ᱥᱟᱯᱲᱟᱣ ᱠᱟᱫᱟ᱾ ᱢᱟ ᱛᱚᱵᱮ ᱱᱤᱭᱟᱹ ᱠᱟᱛᱷᱟ ᱞᱟᱹᱭ ᱠᱟᱛᱮ ᱢᱟᱨᱟᱝ ᱵᱩᱨᱩ ᱡᱤᱛᱠᱟᱹᱨ, ᱥᱟᱹᱨᱤ ᱫᱷᱚᱨᱚᱢ ᱡᱤᱛᱠᱟᱹᱨ ᱞᱟᱹᱭ ᱠᱟᱛᱮ ᱤᱧᱟᱹᱜ ᱠᱟᱛᱷᱟᱧ ᱪᱟᱵᱟ ᱠᱮᱫᱟ᱾ ᱡᱚᱦᱟᱨ ᱥᱟᱱᱟᱢ ᱠᱚᱜᱮ᱾ ᱟᱹᱰᱤ ᱟᱹᱰᱤ ᱥᱟᱨᱦᱟᱣ ᱰᱚᱠᱴᱚᱨ ᱥᱩᱵᱳᱫᱷ ᱦᱟᱸᱥᱫᱟ ᱜᱚᱢᱠᱮ, ᱩᱱᱤᱭᱟᱜ ᱫᱟᱢᱟᱱ ᱠᱟᱛᱷᱟ ᱵᱚᱱ ᱟᱸᱡᱚᱢ ᱠᱮᱫᱟ᱾